ᱮᱱᱛᱮ ᱫᱤᱱ ᱨᱮᱫᱚ ᱡᱚᱛᱚᱢ ᱧᱮᱞᱮᱭᱟ, ᱜᱤᱫᱽᱨᱟᱹ ᱦᱚᱸ, ᱜᱚᱜᱚ ᱵᱟᱵᱟ ᱠᱚ, ᱵᱩᱰᱷᱤ ᱦᱟᱲᱟᱢ, ᱡᱚᱛᱚ ᱜᱮᱢ ᱧᱮᱞ ᱫᱟᱲᱮᱭᱟᱜᱼᱟ᱾ ᱟᱫᱚ ᱱᱚᱜᱼᱚᱭ ᱟᱹᱰᱤ ᱨᱟᱹᱥᱠᱟᱹᱧ ᱧᱮᱞᱮᱫ ᱵᱤᱱᱟ, ᱟᱫᱚ ᱱᱚᱣᱟ ᱵᱟᱨᱮ ᱛᱮᱜᱮ ᱪᱮᱫ ᱵᱟᱠᱷᱨᱟ ᱱᱩᱱᱟᱹᱜ ᱨᱟᱹᱥᱠᱟᱹ ᱫᱚ? ᱚᱱᱮ ᱠᱚ ᱢᱮᱱᱟ ᱦᱚᱲ ᱦᱚᱯᱚᱱ ᱫᱚ ᱢᱟᱭᱟᱝ ᱨᱮᱜᱮ ᱨᱟᱹᱥᱠᱟᱹ᱾ ᱟᱫᱚ ᱱᱚᱜᱼᱚᱭ ᱵᱷᱟᱹᱫᱟᱹᱞ ᱢᱮᱞᱟ ᱛᱤᱱᱟᱹᱜ ᱦᱚᱲ ᱞᱮ ᱠᱷᱟᱴᱟᱜ ᱠᱟᱱᱟ, ᱡᱮᱭᱥᱮ 10 ᱟᱠᱷᱲᱟ ᱦᱩᱭᱱᱟ, 15 ᱟᱠᱷᱲᱟ ᱦᱩᱭᱱᱟ, ᱵᱚᱞᱮ ᱚᱱᱟ ᱦᱤᱥᱟᱹᱵ ᱠᱟᱛᱮ ᱜᱮ ᱵᱚᱞᱮ ᱡᱮᱢᱚᱱ ᱟᱞᱮ ᱯᱚᱭᱥᱟ ᱞᱮ, ᱡᱮᱢᱚᱱ ᱞᱮ ᱧᱟᱢ ᱡᱚᱛᱚ ᱦᱚᱲ ᱜᱮ᱾ ᱟᱹᱰᱤ ᱥᱟᱺᱜᱤᱧ ᱥᱟᱺᱜᱤᱧ ᱠᱷᱚᱱ ᱞᱮ ᱦᱮᱡ ᱠᱟᱱᱟ, ᱴᱷᱤᱠ ᱜᱮ᱾ ᱤᱧ ᱫᱚ ᱚᱱᱟᱧ ᱠᱷᱚᱡ ᱠᱟᱱᱟ᱾ ᱡᱚᱦᱟᱨ ᱥᱟᱱᱟᱢ ᱫᱤᱥᱚᱢ ᱦᱚᱲ ᱠᱚ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ ᱨᱮ᱾ ᱟᱨ ᱛᱤᱦᱤᱧ ᱤᱧ ᱦᱮᱡ ᱟᱠᱟᱱᱟ ᱡᱟᱦᱟᱸ ᱫᱚ ᱱᱚᱰᱮ ᱥᱩᱱᱫᱚᱨᱯᱟᱦᱟᱲᱤ ᱯᱨᱚᱠᱷᱚᱸᱰ ᱨᱮᱭᱟᱜ ᱠᱟᱞᱦᱟᱡᱚᱨ ᱟᱛᱳ ᱨᱮ, ᱡᱟᱦᱟᱸ ᱫᱚ ᱱᱚᱰᱮ ᱢᱮᱞᱟ ᱦᱩᱭᱩᱜ ᱠᱟᱱᱟ᱾ ᱟᱨ ᱡᱟᱦᱟᱸ ᱢᱮᱞᱟ ᱦᱩᱭᱩᱜ ᱠᱟᱱᱟ ᱚᱱᱟ ᱫᱚ ᱵᱟᱹᱡᱟᱹᱞ ᱥᱚᱨᱮᱱ ᱡᱟᱦᱟᱸ ᱢᱮᱱᱟᱭᱟ ᱠᱨᱟᱱᱛᱤᱠᱟᱨᱤ, ᱟᱨ ᱩᱱᱤᱭᱟᱜ ᱩᱯᱞᱚᱠᱷ ᱨᱮᱜᱮ ᱛᱤᱦᱤᱧ ᱱᱚᱰᱮ ᱢᱮᱞᱟ ᱦᱩᱭᱩᱜ ᱠᱟᱱᱟ᱾ ᱟᱨ ᱱᱚᱜᱼᱚᱭ ᱱᱚᱛᱮ ᱧᱮᱞ ᱦᱚᱪᱚ ᱠᱚᱢ, ᱱᱚᱜᱼᱚᱭ ᱯᱩᱨᱟᱹ ᱫᱤᱥᱚᱢ ᱦᱚᱲ ᱠᱚ ᱡᱟᱨᱣᱟ ᱟᱠᱟᱱᱟ᱾ ᱟᱨ ᱱᱚᱜᱼᱚ ᱱᱚᱝᱠᱟ ᱱᱩᱱᱟᱹᱜ ᱟᱸᱴ ᱱᱚᱰᱮ ᱵᱷᱤᱲ ᱞᱟᱜᱟᱣ ᱟᱠᱟᱱᱟ, ᱱᱚᱝᱠᱟ ᱯᱩᱨᱟᱹ ᱢᱮᱞᱟ ᱟᱹᱰᱤ ᱟᱸᱴ ᱞᱟᱜᱟᱣ ᱟᱠᱟᱱᱟ᱾ ᱟᱨ ᱱᱚᱣᱟ ᱡᱟᱭᱜᱟ ᱨᱮᱜᱮ ᱛᱤᱦᱤᱧ ᱤᱧ ᱦᱮᱡ ᱟᱠᱟᱱᱟ᱾ ᱟᱨ ᱱᱚᱰᱮ ᱱᱟᱦᱟᱜ ᱯᱮ ᱧᱮᱞᱟ, ᱱᱚᱰᱮ ᱧᱮᱞ ᱯᱮ, ᱱᱚᱰᱮ ᱫᱚ ᱱᱚᱣᱟ ᱵᱟᱹᱡᱟᱹᱞ ᱵᱟᱵᱟᱣᱟᱜ ᱱᱚᱣᱟ ᱚᱲᱟᱜ ᱠᱟᱱᱟ, ᱱᱚᱣᱟ ᱵᱟᱠᱷᱳᱞ ᱠᱟᱱᱟ᱾ ᱟᱨ ᱱᱚᱰᱮ ᱜᱮ ᱱᱚᱜᱼᱚᱭ ᱦᱟᱸᱜ ᱱᱩᱭᱟᱜ ᱢᱩᱨᱛᱤ ᱦᱚᱸ ᱢᱮᱱᱟᱜᱼᱟ᱾ ᱟᱨ ᱱᱚᱰᱮ ᱜᱮ ᱱᱚᱜᱼᱚᱭ ᱧᱮᱞ ᱦᱚᱪᱚᱭᱮᱫ ᱯᱮᱭᱟ᱾ ᱟᱨ ᱱᱚᱰᱮ ᱱᱟᱦᱟᱜ ᱱᱚᱜᱼᱚ ᱱᱚᱝᱠᱟ ᱠᱚ, ᱱᱚᱰᱮ ᱠᱚ ᱦᱮᱡ ᱠᱟᱛᱮ ᱱᱚᱰᱮ ᱠᱚ ᱥᱮᱵᱟ ᱯᱩᱡᱟᱹᱭᱮᱫᱟ᱾ ᱟᱨ ᱱᱚᱣᱟ ᱦᱟᱸᱰᱮ ᱱᱟᱦᱟᱜ ᱧᱮᱞ ᱦᱚᱪᱚ ᱠᱚ, ᱦᱟᱸᱰᱮ ᱧᱮᱞ ᱦᱚᱪᱚ ᱠᱚᱢ, ᱦᱟᱸᱰᱮ ᱚᱸᱰᱮ ᱠᱚ ᱱᱟᱦᱟᱜ ᱠᱚ ᱯᱩᱡᱟᱹ ᱥᱟᱢᱟᱱ ᱦᱚᱸᱠᱚ ᱟᱹᱜᱩ ᱟᱠᱟᱫᱟ ᱟᱨ ᱱᱚᱜᱼᱚ ᱱᱚᱝᱠᱟ ᱠᱚ ᱯᱩᱡᱟᱹᱭᱮᱫ ᱠᱟᱱᱟ᱾ ᱚᱸᱰᱮ ᱛᱷᱚᱲᱟ ᱧᱮᱞ ᱦᱚᱪᱚ ᱠᱚᱢ᱾ ᱟᱨ ᱱᱚᱜᱼᱚ ᱱᱚᱝᱠᱟ ᱡᱮᱭᱥᱮ ᱱᱚᱰᱮ ᱱᱟᱦᱟᱜ ᱯᱮ ᱧᱮᱞᱮᱫ ᱠᱚᱣᱟ, ᱱᱚᱜᱼᱚ ᱱᱚᱝᱠᱟ ᱠᱚ ᱯᱩᱡᱟᱹᱭᱮᱫᱟ ᱱᱚᱰᱮ ᱠᱚ ᱦᱮᱡ ᱠᱟᱛᱮ᱾ ᱟᱨ ᱱᱚᱜᱼᱚ ᱱᱚᱝᱠᱟ ᱦᱩᱭᱩᱜ ᱠᱟᱱᱟ, ᱱᱩᱭ ᱡᱟᱦᱟᱸ ᱱᱩᱭ ᱵᱟᱹᱡᱟᱹᱞ ᱵᱟᱵᱟ ᱢᱮᱱᱟᱭᱟ ᱱᱚᱰᱮ, ᱱᱩᱭᱟᱜ ᱱᱚᱜᱼᱚ ᱱᱚᱝᱠᱟ ᱢᱟᱱ ᱥᱚᱱᱢᱟᱱ ᱦᱩᱭᱩᱜ ᱠᱟᱱᱟ᱾ ᱟᱨ ᱱᱚᱜᱼᱚ ᱱᱚᱝᱠᱟ ᱱᱚᱰᱮᱱᱟᱜ ᱥᱛᱷᱤᱛᱤ ᱠᱟᱱᱟ, ᱱᱚᱣᱟ ᱯᱮ ᱧᱮᱞ ᱫᱟᱲᱮᱭᱟᱜ ᱠᱟᱱᱟ᱾ ᱱᱚᱜᱼᱚ ᱱᱚᱝᱠᱟ ᱫᱷᱩᱯ ᱫᱷᱩᱬᱟᱹ ᱟᱛᱮ ᱟᱜᱚᱨᱵᱟᱹᱛᱤ ᱠᱚ ᱡᱮᱨᱮᱫ ᱮᱫᱟ ᱟᱨ ᱱᱚᱜᱼᱚ ᱱᱚᱝᱠᱟ ᱠᱚ ᱯᱩᱡᱟᱹᱭᱮᱫ ᱠᱟᱱᱟ᱾ ᱟᱫᱚ ᱱᱚᱰᱮ ᱜᱮ ᱱᱟᱦᱟᱜ ᱢᱤᱫ ᱵᱟᱨ ᱠᱟᱛᱷᱟ ᱵᱟᱰᱟᱭ ᱞᱟᱹᱜᱤᱫ ᱤᱧ ᱠᱩᱨᱩᱢᱩᱴᱩᱭᱟ᱾ ᱛᱚᱵᱮ ᱡᱚᱦᱟᱨ ᱵᱚᱭᱦᱟ᱾ ᱦᱮᱸ᱾ ᱟᱢ ᱫᱚ ᱚᱠᱟ ᱠᱷᱚᱡ? ᱢᱚᱱᱯᱩᱨ ᱨᱮᱱ ᱠᱟᱹᱱᱟᱹᱧ᱾ ᱟᱢ ᱫᱚ ᱢᱚᱱᱯᱩᱨ? ᱟᱪᱪᱷᱟ᱾ ᱦᱮᱸ᱾ ᱟᱨ ᱛᱚᱵᱮ ᱢᱚᱱᱯᱩᱨ ᱫᱚ ᱛᱤᱱᱟᱹᱜ ᱥᱟᱺᱜᱤᱧ ᱱᱚᱰᱮ ᱠᱷᱚᱡ ᱫᱚ? ᱱᱚᱰᱮ ᱠᱷᱚᱡ ᱟᱫᱚ ᱤᱭᱟᱹ ᱜᱮ, ᱢᱤᱫ ᱤᱭᱟᱹ ᱠᱟᱱ ᱜᱮᱭᱟᱞᱮ᱾ ᱟᱪᱪᱷᱟ᱾ ᱥᱤᱢᱟᱹ ᱨᱚᱯᱚᱜ᱾ ᱟᱪᱪᱷᱟ, ᱟᱨ ᱱᱚᱰᱮ ᱱᱟᱦᱟᱜ ᱱᱚᱜᱼᱚᱭ ᱢᱮᱞᱟ ᱦᱩᱭᱩᱜ ᱠᱟᱱᱟ, ᱱᱚᱣᱟ ᱫᱚ ᱯᱨᱚᱛᱮᱠ ᱥᱟᱞ ᱜᱮ ᱦᱩᱭᱩᱜ ᱠᱟᱱᱟ? ᱦᱮᱸ, ᱯᱨᱚᱛᱮᱠ ᱥᱟᱞ ᱜᱮ ᱦᱩᱭᱩᱜ ᱠᱟᱱᱟ᱾ ᱟᱪᱪᱷᱟ, ᱱᱚᱣᱟ ᱟᱫᱷᱟᱨ ᱛᱮ ᱞᱟᱹᱭ ᱢᱮ ᱱᱟᱦᱟᱜ, ᱱᱚᱣᱟ ᱱᱮᱥᱟᱜ ᱢᱮᱞᱟ ᱟᱨ ᱞᱟᱦᱟ ᱛᱮᱭᱟᱜ ᱢᱮᱞᱟ ᱨᱮ ᱪᱮᱫ, ᱱᱚᱣᱟ ᱱᱮᱥᱟᱜ ᱫᱚ ᱪᱮᱫ ᱞᱮᱠᱟ? ᱱᱮᱥ ᱫᱚ ᱫᱤᱱ ᱨᱮ ᱢᱮᱞᱟ ᱦᱩᱭᱩᱜ ᱠᱟᱱᱟ, ᱟᱨ ᱞᱟᱦᱟ ᱫᱚ ᱱᱟᱭᱤᱴ ᱨᱮ ᱢᱮᱞᱟ ᱦᱩᱭᱩᱜ ᱠᱟᱱ ᱛᱟᱦᱮᱸᱜᱼᱟ᱾ ᱟᱪᱪᱷᱟ᱾ ᱫᱤᱱ ᱟᱨ ᱱᱟᱭᱤᱴ ᱜᱮ ᱵᱚᱞᱮ, ᱦᱳᱭ᱾ ᱰᱮ ᱱᱟᱭᱤᱴ ᱦᱩᱭᱩᱜ ᱠᱟᱱ ᱛᱟᱦᱮᱸᱜᱼᱟ᱾ ᱟᱪᱪᱷᱟ, ᱟᱨ ᱱᱮᱥ ᱫᱚ ᱱᱟᱭᱤᱴ ᱫᱚ ᱵᱟᱹᱱᱩᱜᱼᱟ? ᱵᱟᱹᱱᱩᱜᱼᱟ, ᱛᱷᱚᱲᱟ ᱜᱚᱡ ᱜᱚᱯᱚᱡ ᱠᱚ ᱦᱩᱭ ᱵᱟᱲᱟᱜ ᱠᱟᱱᱟ ᱡᱟᱹᱱᱤᱡ ᱚᱠᱟ ᱠᱚᱨᱮ, ᱟᱫᱚ ᱱᱚᱰᱮ ᱫᱚ ᱵᱟᱝ ᱦᱩᱭ ᱵᱟᱲᱟᱣ ᱠᱟᱱᱟ ᱵᱚᱞᱮ᱾ ᱟᱪᱪᱷᱟ᱾ ᱚᱱᱟ ᱤᱭᱟᱹᱛᱮ᱾ ᱟᱪᱪᱷᱟ, ᱴᱷᱤᱠ ᱜᱮᱭᱟ, ᱟᱭᱢᱟ ᱥᱟᱨᱦᱟᱣ᱾ ᱢᱩᱪᱟᱹᱫ ᱨᱮ ᱟᱢᱟᱜ ᱧᱩᱛᱩᱢ ᱞᱟᱹᱭ ᱢᱮ᱾ ᱵᱤᱱᱚᱭ ᱢᱟᱨᱟᱱᱰᱤ᱾ ᱟᱪᱪᱷᱟ, ᱵᱤᱱᱚᱭ ᱢᱟᱨᱟᱱᱰᱤ᱾ ᱵᱤᱱᱚᱭ ᱢᱟᱨᱟᱱᱰᱤ ᱠᱷᱚᱡ, ᱱᱚᱜᱼᱚ ᱱᱚᱝᱠᱟ ᱠᱚᱢᱤᱴᱤ ᱨᱮᱱ ᱠᱟᱱ ᱜᱮᱭᱟ ᱱᱩᱭ ᱦᱚᱸ, ᱠᱚᱢᱤᱴᱤ ᱨᱮᱱ ᱜᱮ ᱞᱟᱹᱭᱮᱫ ᱠᱟᱱᱟ᱾ ᱟᱨ ᱟᱪᱪᱷᱟ, ᱱᱚᱰᱮ ᱜᱮ ᱵᱟᱲᱟᱭ ᱞᱟᱹᱜᱤᱫ ᱢᱤᱫ ᱵᱟᱨ ᱠᱟᱛᱷᱟᱧ ᱠᱩᱨᱩᱢᱩᱴᱩᱭᱟ᱾ ᱛᱚᱵᱮ ᱵᱟᱵᱟ, ᱡᱚᱦᱟᱨ ᱜᱮ᱾ ᱡᱚᱦᱟᱨ ᱜᱮ᱾ ᱱᱚᱰᱮ ᱫᱚ ᱟᱢ ᱫᱚ ᱟᱢᱟᱜ ᱯᱚᱨᱤᱪᱚᱭ ᱛᱷᱚᱲᱟᱢ ᱮᱢ ᱞᱮᱠᱷᱟᱱ ᱟᱹᱰᱤ ᱱᱟᱯᱟᱭ ᱠᱚᱜᱼᱟ᱾ ᱤᱧ ᱫᱚ ᱯᱚᱨᱤᱪᱚᱭ ᱫᱚ ᱱᱚᱣᱟ ᱤᱭᱟᱹ ᱵᱟᱹᱡᱟᱹᱞ ᱵᱟᱵᱟ ᱵᱚᱝᱥᱚᱡᱽ ᱨᱮᱱ ᱵᱚᱝᱥᱚᱡᱽ ᱠᱟᱱ ᱜᱤᱭᱟᱹᱧ᱾ ᱤᱧ ᱦᱚᱸ ᱩᱱᱤ ᱠᱚ ᱜᱚᱲᱚᱢ ᱠᱟᱣᱫᱤᱧᱟ ᱵᱟᱹᱡᱟᱹᱞ ᱥᱚᱨᱮᱱ ᱜᱮ᱾ ᱟᱪᱪᱷᱟ, ᱟᱢᱟᱜ ᱵᱚᱝᱥᱚᱡᱽ ᱨᱮᱱ ᱜᱮ ᱛᱟᱦᱮᱸ ᱠᱟᱱᱟ ᱵᱟᱹᱡᱟᱹᱞ ᱵᱟᱵᱟ ᱫᱚ, ᱦᱮᱸ᱾ ᱡᱟᱦᱟᱸ ᱱᱩᱭ ᱱᱚᱰᱮ ᱢᱩᱨᱛᱤ ᱢᱮᱱᱟᱜ᱾ ᱦᱮᱸ᱾ ᱟᱫᱚ ᱱᱚᱰᱮ ᱫᱚ ᱛᱤᱥ ᱠᱷᱚᱱ ᱢᱮᱞᱟ ᱫᱚ ᱦᱩᱭᱩᱜ ᱠᱟᱱᱟ? 2004 ᱠᱷᱚᱱ ᱦᱩᱭᱩᱜ ᱠᱟᱱᱟ᱾ 2004 ᱠᱷᱚᱱ᱾ ᱟᱪᱪᱷᱟ, ᱱᱚᱣᱟ ᱨᱮ ᱟᱢᱟᱜ ᱵᱚᱝᱥᱚᱡᱽ ᱨᱮ ᱱᱚᱰᱮ ᱢᱮᱞᱟ ᱦᱩᱭᱩᱜ ᱠᱟᱱᱟ, ᱱᱚᱣᱟ ᱫᱚ ᱟᱢ ᱦᱚᱛᱮ ᱛᱮᱜᱮ ᱱᱚᱰᱮ ᱫᱚ ᱢᱮᱞᱟ ᱦᱩᱭᱩᱜ ᱠᱟᱱᱟ ᱥᱮ ᱪᱮᱫ ᱞᱮᱠᱟ? ᱦᱮᱸ, ᱱᱚᱣᱟ ᱫᱚ ᱤᱧ ᱦᱚᱛᱮ ᱛᱮᱜᱮ ᱦᱩᱭᱩᱜ ᱠᱟᱱᱟ, ᱟᱫᱚ ᱩᱱᱠᱩ ᱱᱮᱛᱟ ᱠᱚ ᱱᱚᱣᱟ ᱫᱚᱠᱚ ᱪᱟᱞᱟᱣ ᱵᱮᱱᱟᱣ ᱠᱟᱱᱟ᱾ ᱱᱮᱛᱟ ᱠᱚ ᱪᱟᱞᱟᱣ ᱠᱟᱱᱟ᱾ ᱟᱪᱪᱷᱟ, ᱱᱚᱣᱟ ᱟᱢᱟᱜ ᱵᱚᱝᱥᱚᱡᱽ ᱨᱮᱱ ᱠᱟᱱᱟᱢ ᱟᱨ ᱡᱟᱦᱟᱱ ᱟᱢ ᱜᱚᱲᱚ ᱠᱚᱠᱚ ᱱᱚᱝᱠᱟᱱᱟᱜ ᱠᱚ ᱮᱢ ᱵᱟᱲᱟᱣᱟᱢ ᱠᱟᱱᱟ ᱥᱮ ᱪᱮᱫ? ᱵᱟᱝ ᱠᱚ ᱮᱢ ᱠᱟᱣᱫᱤᱧᱟ ᱱᱤᱛ ᱦᱟᱹᱵᱤᱡ ᱫᱚ᱾ ᱜᱚᱲᱚ ᱫᱚ ᱵᱟᱠᱚ ᱮᱢ ᱠᱟᱣ ᱢᱮᱭᱟ? ᱵᱟᱝ᱾ ᱟᱨ ᱠᱷᱟᱹᱞᱤ ᱢᱮᱞᱟ ᱜᱮᱠᱚ ᱦᱩᱭ ᱦᱚᱪᱚᱭᱮᱫᱟ, ᱢᱮᱞᱟ ᱨᱮᱜᱮ ᱠᱚ ᱜᱚᱲᱚᱜ ᱠᱟᱱᱟ, ᱢᱮᱱᱠᱷᱟᱱ ᱟᱢ ᱫᱚ ᱱᱤᱛ ᱦᱟᱹᱵᱤᱡ ᱡᱟᱦᱟᱱ ᱚᱱᱠᱟᱱ ᱜᱚᱲᱚ ᱵᱟᱢ ᱧᱟᱢ ᱠᱟᱫᱟ? ᱵᱟᱝ᱾ ᱟᱨ ᱱᱚᱜᱼᱚ ᱱᱚᱝᱠᱟ ᱱᱚᱰᱮᱱᱟᱜ ᱥᱛᱷᱤᱛᱤ ᱱᱚᱰᱮ ᱵᱚᱱ ᱵᱟᱲᱟᱭ ᱠᱮᱫᱟ, ᱱᱩᱭ ᱡᱟᱦᱟᱸ ᱠᱟᱱᱟᱭ, ᱱᱩᱭ ᱚᱠᱟ ᱫᱚ ᱱᱩᱭ ᱵᱟᱹᱡᱟᱹᱞ ᱵᱟᱵᱟ ᱨᱮᱱ ᱱᱩᱭ ᱵᱚᱝᱥᱚᱡᱽ, ᱟᱨ ᱱᱩᱭ ᱠᱷᱩᱫ ᱜᱚᱲᱚᱢ ᱠᱟᱱ ᱛᱟᱭᱟ, ᱚᱱᱟᱜᱮ ᱟᱭᱟᱜ ᱦᱚᱸ ᱧᱩᱛᱩᱢ ᱠᱟᱱ ᱛᱟᱭᱟ᱾ ᱟᱨ ᱱᱩᱭ ᱱᱚᱜᱼᱚᱭ ᱱᱮᱛᱟ ᱠᱚᱠᱚ ᱦᱤᱡᱩᱜ ᱠᱟᱱ ᱜᱮᱭᱟ, ᱢᱮᱱᱠᱷᱟᱱ ᱡᱟᱦᱟᱸ ᱢᱮᱞᱟ ᱯᱨᱚᱛᱮᱠ ᱥᱟᱞ ᱱᱚᱜᱼᱚ ᱱᱚᱝᱠᱟ ᱠᱚ ᱦᱩᱭ ᱤᱫᱤᱜ ᱠᱟᱱᱟ, ᱢᱮᱱᱠᱷᱟᱱ ᱱᱩᱭᱟᱜ ᱞᱟᱹᱭ ᱞᱮᱠᱟᱛᱮ ᱱᱤᱛ ᱦᱟᱹᱵᱤᱡ ᱡᱟᱦᱟᱸ ᱚᱱᱠᱟᱱᱟᱜ ᱜᱚᱲᱚ ᱵᱟᱠᱚ ᱮᱢ ᱠᱟᱣᱫᱮᱭᱟ, ᱱᱩᱭ ᱜᱚᱲᱚ ᱱᱤᱛ ᱵᱟᱭ ᱧᱟᱢ ᱠᱟᱫᱟ᱾ ᱟᱫᱚ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱱᱩᱭ ᱡᱟᱦᱟᱸ ᱱᱩᱭᱟᱜ ᱵᱚᱝᱥᱚᱡᱽ ᱨᱮᱱ ᱦᱚᱲ ᱢᱮᱱᱟᱜ ᱠᱚᱣᱟ, ᱱᱤᱛ ᱦᱟᱹᱵᱤᱡ ᱜᱚᱲᱚ ᱵᱟᱠᱚ ᱮᱢ ᱠᱟᱫᱮᱭᱟ, ᱱᱚᱣᱟ ᱠᱚ ᱟᱯᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱪᱪᱷᱟ, ᱫᱮᱞᱟ ᱟᱨᱦᱚᱸ ᱞᱟᱦᱟ ᱥᱮᱫ ᱱᱚᱝᱠᱟ ᱜᱮ ᱵᱟᱲᱟᱭ ᱞᱟᱹᱜᱤᱫ ᱤᱧ ᱠᱩᱨᱩᱢᱩᱴᱩᱭᱟ ᱱᱚᱣᱟ ᱢᱮᱞᱟ ᱵᱟᱨᱮᱛᱮ᱾ ᱟᱨ ᱱᱚᱛᱮ ᱱᱟᱦᱟᱜ ᱢᱮᱱᱟᱜ ᱠᱚᱣᱟ, ᱱᱚᱰᱮ ᱦᱩᱭᱩᱜ ᱠᱟᱱᱟ ᱱᱟᱛᱮ ᱨᱮ ᱚᱠᱟ ᱫᱚ ᱡᱟᱦᱟᱱ ᱯᱨᱳᱜᱨᱟᱢ, ᱚᱠᱟ ᱫᱚ ᱫᱤᱱᱟᱡᱽᱯᱩᱨ ᱨᱮᱭᱟᱜ ᱯᱨᱳᱜᱨᱟᱢ ᱦᱩᱭᱩᱜ ᱠᱟᱱᱟ, ᱟᱨ ᱚᱱᱟ ᱫᱚ ᱱᱟᱦᱟᱜ ᱫᱤᱱ ᱨᱮᱜᱮ ᱦᱩᱭᱩᱜ ᱠᱟᱱᱟ᱾ ᱟᱨ ᱚᱱᱟ ᱵᱟᱨᱮᱛᱮ ᱱᱩᱠᱩ ᱧᱮᱧᱮᱞ ᱯᱮᱲᱟ ᱠᱚ ᱢᱮᱱᱟᱜ ᱠᱚᱣᱟ ᱱᱟᱦᱟᱜ, ᱟᱨ ᱩᱱᱠᱩ ᱴᱷᱮᱡ ᱜᱮ ᱱᱚᱣᱟ ᱵᱟᱲᱟᱭ ᱞᱟᱹᱜᱤᱫ ᱤᱧ ᱠᱩᱨᱩᱢᱩᱴᱩᱭᱟ, ᱡᱟᱦᱟᱸ ᱫᱚ ᱱᱚᱜᱼᱚᱭ ᱱᱚᱰᱮ ᱠᱚ ᱢᱮᱞᱟᱭᱮᱫ ᱠᱟᱱᱟ᱾ ᱟᱨ ᱛᱚ ᱫᱤᱫᱤ, ᱡᱚᱦᱟᱨ ᱜᱮ᱾ ᱮ ᱫᱤᱫᱤ, ᱮ ᱫᱤᱫᱤ, ᱡᱚᱦᱟᱨ ᱜᱮ᱾ ᱟᱪᱪᱷᱟ, ᱱᱚᱰᱮ ᱱᱟᱦᱟᱜ ᱵᱟᱭ ᱨᱚᱲᱮᱫ ᱠᱟᱱᱟ᱾ ᱟᱪᱪᱷᱟ, ᱱᱚᱰᱮ ᱱᱚᱣᱟ ᱢᱤᱫᱴᱮᱱ ᱢᱟᱸᱫᱟᱲᱤᱭᱟᱹ ᱢᱮᱱᱟᱭᱟ ᱟᱨ ᱱᱩᱭ ᱢᱟᱸᱫᱟᱲᱤᱭᱟᱹ ᱴᱷᱮᱱ ᱢᱤᱫ ᱵᱟᱨ ᱠᱟᱛᱷᱟ ᱵᱚᱱ ᱠᱩᱞᱤᱭᱟ᱾ ᱫᱟᱫᱟ, ᱡᱚᱦᱟᱨ ᱜᱮ᱾ ᱦᱮᱸ, ᱡᱚᱦᱟᱨ ᱜᱮ᱾ ᱟᱢ ᱫᱚ ᱚᱠᱟ ᱨᱮᱱ ᱪᱚ? ᱨᱚᱦᱲᱟ ᱨᱮ᱾ ᱨᱚᱦᱲᱟ ᱨᱮ? ᱦᱮᱸ᱾ ᱟᱪᱪᱷᱟ, ᱱᱚᱰᱮ ᱟᱢᱟᱜ ᱴᱤᱢ ᱠᱮ ᱥᱟᱛ ᱱᱚᱜᱼᱚᱭ ᱦᱟᱨᱢᱳᱱᱤᱭᱟᱢ ᱜᱚᱜ ᱤᱭᱟᱹ ᱠᱟᱫᱟ, ᱜᱚᱜ ᱟᱢ ᱴᱷᱮᱱ ᱮᱢ ᱦᱚᱵᱚᱨ ᱠᱟᱫᱟ᱾ ᱟᱫᱚ ᱡᱟᱦᱟᱱ ᱟᱯᱮ ᱟᱠᱷᱲᱟ ᱯᱮ ᱟᱹᱜᱩ ᱞᱮᱫᱟ ᱥᱮ ᱪᱮᱫ ᱞᱮᱠᱟ? ᱦᱮᱸ, ᱟᱠᱷᱲᱟ ᱞᱮ ᱟᱹᱜᱩ ᱞᱮᱫᱟ᱾ ᱟᱠᱷᱲᱟ ᱛᱟᱦᱮᱸ ᱠᱟᱱᱟ? ᱦᱮᱸ᱾ ᱟᱫᱚ ᱟᱠᱷᱲᱟ ᱫᱚ ᱟᱯᱮᱭᱟᱜ ᱫᱚ ᱱᱤᱛᱚᱜ ᱫᱚ ᱢᱚᱠᱚᱧ ᱱᱟ? ᱦᱮᱸ, ᱢᱚᱠᱚᱧ ᱱᱟ᱾ ᱦᱮᱸ, ᱟᱪᱪᱷᱟ, ᱛᱚᱵᱮ ᱟᱠᱷᱲᱟ ᱨᱮ ᱱᱟᱦᱟᱜ ᱟᱯᱮ ᱫᱚ ᱯᱨᱟᱭᱤᱡᱽ ᱯᱮ ᱯᱟᱲᱟᱣ ᱮᱱᱟ ᱥᱮ ᱪᱮᱫ ᱞᱮᱠᱟ? ᱟᱹᱣᱨᱤ, ᱱᱤᱛ ᱦᱟᱹᱵᱤᱡ ᱫᱚ ᱵᱟᱝ ᱵᱟᱰᱟᱭ ᱠᱟᱱᱟ᱾ ᱱᱤᱛ ᱦᱟᱹᱵᱤᱡ ᱫᱚ ᱵᱟᱝ ᱵᱟᱰᱟᱭ ᱠᱟᱱᱟ? ᱦᱮᱸ, ᱦᱚᱦᱚ ᱟᱠᱟᱫ ᱞᱮᱭᱟ ᱠᱚ, ᱪᱮᱫ ᱠᱟᱱᱟ ᱵᱟᱝ ᱠᱟᱱᱟ, ᱢᱟᱱᱮ ᱮᱢᱟ ᱞᱮᱭᱟ ᱵᱟᱠᱚ ᱮᱢᱟ ᱞᱮᱭᱟ, ᱚᱱᱟ ᱫᱚ ᱵᱟᱞᱮ ᱞᱟᱹᱭ ᱫᱟᱲᱮᱭᱟᱜᱼᱟ᱾ ᱟᱪᱪᱷᱟ, ᱟᱢ ᱫᱚ, ᱟᱯᱮ ᱫᱚ ᱯᱨᱚᱛᱮᱠ ᱥᱟᱞ ᱟᱠᱷᱲᱟ ᱯᱮ ᱟᱹᱜᱩᱭᱮᱫᱟ ᱥᱮ ᱪᱮᱫ ᱞᱮᱠᱟ? ᱱᱮᱥ ᱜᱮ ᱯᱟᱹᱦᱤᱞ ᱫᱷᱟᱣ ᱞᱮ ᱟᱹᱜᱩᱭᱮᱫᱟ᱾ ᱱᱮᱥ ᱜᱮ ᱯᱟᱹᱦᱤᱞ ᱫᱷᱟᱣ ᱯᱮ ᱟᱹᱜᱩ ᱠᱟᱫᱟ? ᱦᱮᱸ᱾ ᱟᱪᱪᱷᱟ, ᱡᱟᱦᱟᱱᱟᱜ ᱚᱱᱠᱟᱱᱟᱜ ᱯᱮ ᱵᱟᱲᱟᱭᱟ ᱵᱚᱞᱮ ᱱᱚᱰᱮ ᱟᱯᱮ ᱯᱨᱟᱭᱤᱡᱽ ᱠᱚ ᱮᱢᱚᱜᱼᱟ ᱥᱮ ᱪᱮᱫ ᱞᱮᱠᱟ? ᱦᱮᱸ, ᱵᱚᱞᱮ ᱚᱱᱟ ᱢᱮᱱ ᱠᱟᱛᱮ ᱜᱮᱞᱮ ᱟᱹᱜᱩ ᱠᱟᱜᱼᱟ᱾ ᱟᱪᱪᱷᱟ, ᱚᱱᱟ ᱢᱮᱱ ᱠᱟᱛᱮ ᱜᱮ᱾ ᱦᱮᱸ᱾ ᱟᱪᱪᱷᱟ, ᱱᱟᱦᱟᱜ ᱱᱚᱰᱮ ᱱᱟᱦᱟᱜ, ᱟᱪᱪᱷᱟ, ᱢᱤᱫ ᱵᱟᱨ ᱠᱟᱛᱷᱟ ᱱᱚᱣᱟᱧ ᱢᱮᱛᱟᱢᱟ, ᱡᱟᱦᱟᱸ ᱫᱚ ᱱᱮᱥ, ᱟᱪᱪᱷᱟ, ᱧᱮᱞ ᱵᱟᱲᱟ ᱟᱠᱟᱫ ᱜᱮᱭᱟᱢ ᱢᱮᱞᱟ ᱥᱮ? ᱵᱟᱹᱧ ᱦᱮᱡ ᱵᱟᱲᱟ ᱟᱠᱟᱱᱟ, ᱯᱷᱟᱥᱴ ᱵᱟᱨ ᱦᱮᱡ ᱠᱟᱱᱟ᱾ ᱟᱪᱪᱷᱟ, ᱱᱚᱰᱮ ᱠᱚ ᱢᱮᱱ ᱮᱫᱟ ᱵᱚᱞᱮ ᱧᱤᱫᱟᱹ ᱯᱨᱳᱜᱨᱟᱢ ᱦᱩᱭᱩᱜ ᱠᱟᱱ ᱛᱟᱦᱮᱱᱟ, ᱢᱮᱱᱠᱷᱟᱱ ᱚᱱᱟ ᱵᱚᱫᱚᱞ ᱨᱮ ᱱᱚᱜᱼᱚᱭ ᱫᱤᱱ ᱨᱮᱠᱚ ᱯᱨᱳᱜᱨᱟᱢ ᱮᱫᱟ, ᱟᱫᱚ ᱱᱚᱣᱟ ᱵᱟᱨᱮᱛᱮ ᱟᱢ ᱪᱮᱫ ᱮᱢ ᱢᱮᱱ ᱠᱮᱭᱟ? ᱱᱚᱣᱟ ᱫᱤᱱ ᱥᱮᱭᱟᱜ ᱯᱨᱳᱜᱨᱟᱢ ᱜᱮ ᱢᱚᱡᱽ ᱫᱚ ᱦᱩᱭᱩᱜ ᱠᱟᱱᱟ, ᱵᱷᱟᱜᱤ ᱦᱩᱭᱩᱜ ᱠᱟᱱᱟ, ᱢᱮᱱᱠᱷᱟᱱ ᱧᱤᱫᱟᱹ ᱧᱩᱛ ᱨᱮᱫᱚ ᱟᱭᱢᱟ ᱞᱮᱠᱟᱱᱟᱜ ᱜᱷᱚᱴᱚᱱᱟ ᱵᱤᱛᱟᱹᱜ ᱠᱟᱱᱟ᱾ ᱟᱪᱪᱷᱟ᱾ ᱦᱮᱸ, ᱚᱱᱟ ᱤᱭᱟᱹᱛᱮ ᱧᱤᱫᱟᱹ ᱫᱚ ᱵᱟᱝ ᱦᱩᱭᱩᱜ ᱡᱟᱹᱨᱩᱲ ᱚᱱᱟ ᱪᱟᱹᱭ᱾ ᱧᱤᱫᱟᱹ ᱫᱚ ᱵᱟᱝ ᱦᱩᱭᱩᱜ ᱡᱟᱹᱨᱩᱲ ᱠᱟᱱᱟ᱾ ᱵᱟᱝ ᱦᱩᱭᱩᱜ ᱫᱚᱨᱠᱟᱨ ᱡᱟᱹᱨᱩᱲ᱾ ᱦᱮᱸ᱾ ᱟᱪᱪᱷᱟ, ᱱᱚᱣᱟ, ᱟᱪᱪᱷᱟ, ᱮᱫᱟ᱾ ᱢᱩᱨᱞᱤ ᱠᱟᱱ ᱛᱤᱧᱟᱹ, ᱵᱷᱩᱜᱟᱹᱜ ᱛᱟᱵ ᱢᱩᱨᱞᱤ ᱠᱟᱱ ᱛᱤᱧᱟᱹ᱾ ᱢᱩᱨᱞᱤ ᱠᱟᱱ ᱛᱟᱢᱟ? ᱦᱮᱸ, ᱵᱟᱱᱟᱨ ᱥᱮᱫ ᱠᱷᱚᱱ ᱟᱨ ᱥᱮᱸᱜᱮᱞ ᱚᱝ ᱦᱚᱸ ᱱᱚᱣᱟ ᱫᱚ ᱦᱩᱭᱩᱜᱼᱟ᱾ ᱟᱪᱪᱷᱟ, ᱵᱟᱱᱟᱨ ᱟᱪᱪᱷᱟ᱾ ᱥᱮᱫ ᱠᱷᱚᱱ ᱧᱮᱞ ᱫᱟᱲᱮᱭᱟᱜ ᱟᱢ᱾ ᱵᱟᱱᱟᱨ ᱥᱮᱫ ᱠᱷᱚᱱ? ᱵᱟᱱᱟᱨ ᱥᱮᱫ ᱠᱷᱚᱱ ᱥᱟᱰᱮᱭᱟ ᱟᱨ ᱵᱟᱱᱟᱨ ᱥᱮᱫ ᱠᱷᱚᱱ ᱚᱨᱚᱝ ᱫᱟᱲᱮᱭᱟᱜ ᱠᱟᱱᱟ᱾ ᱟᱪᱪᱷᱟ, ᱱᱚᱣᱟ ᱫᱚ ᱟᱨ ᱵᱟᱱᱟᱨ ᱥᱮᱸᱜᱮᱞ ᱚᱝ ᱦᱚᱸ ᱦᱩᱭᱩᱜᱼᱟ᱾ ᱥᱮᱸᱜᱮᱞ ᱚᱝ ᱦᱚᱸ? ᱦᱮᱸ, ᱥᱮᱸᱜᱮᱞ ᱚᱝ ᱦᱚᱸ ᱦᱩᱭᱩᱜᱼᱟ᱾ ᱥᱮᱸᱜᱮᱞ ᱚᱝ ᱦᱚᱸᱭ ᱠᱟᱹᱢᱤᱭᱟ᱾ ᱦᱮᱸ᱾ ᱟᱨ ᱱᱚᱣᱟ ᱢᱩᱨᱞᱤ ᱦᱚᱸ? ᱦᱮᱸ, ᱦᱮᱸ᱾ ᱟᱪᱪᱷᱟ, ᱱᱚᱣᱟ ᱨᱮᱭᱟᱜ, ᱱᱚᱣᱟ ᱪᱮᱫ ᱞᱮᱠᱟ ᱥᱟᱰᱮᱭᱟ, ᱢᱤᱫ ᱛᱷᱚᱲᱟᱢ ᱟᱸᱡᱚᱢ ᱦᱚᱪᱚ ᱠᱤᱧᱟ? ᱟᱨ ᱵᱟᱱᱟᱨ ᱥᱮᱫ ᱠᱷᱚᱱ ᱟᱸᱡᱚᱢ ᱦᱚᱪᱚ ᱢᱮᱭᱟ ᱥᱮ ᱢᱤᱫ ᱥᱮᱫ ᱠᱷᱚᱱ ᱜᱮ? ᱦᱮᱸ? ᱟᱪᱪᱷᱟ᱾ ᱵᱟᱱᱟᱨ ᱥᱮᱫ ᱠᱷᱚᱱ ᱥᱮ ᱢᱤᱫ ᱥᱮᱫ ᱠᱷᱚᱱ? ᱟᱪᱪᱷᱟ, ᱵᱟᱹᱡᱟᱹᱞ ᱵᱟᱵᱟ ᱵᱟᱨᱮᱛᱮ, ᱟᱪᱪᱷᱟ, ᱢᱤᱫ ᱛᱷᱚᱲᱟ ᱜᱟᱱ ᱚᱨᱚᱝ ᱟᱸᱡᱚᱢ ᱢᱮ, ᱱᱟᱦᱟᱜ ᱫᱤᱥᱚᱢ ᱦᱚᱲ ᱠᱚᱠᱚ ᱧᱮᱞᱮᱫ ᱢᱮᱭᱟ᱾ ᱟᱨ ᱟᱪᱪᱷᱟ, ᱱᱚᱣᱟ ᱪᱮᱫ ᱞᱮᱠᱟ ᱟᱲᱟᱝ? ᱟᱪᱪᱷᱟ, ᱟᱨ ᱱᱟᱣᱟ ᱥᱟᱞ ᱠᱷᱚᱡ ᱚᱨᱚᱝ ᱢᱮ᱾ ᱦᱮᱸ, ᱟᱪᱪᱷᱟ, ᱱᱟᱣᱟ ᱥᱟᱞ ᱠᱷᱚᱡ᱾ ᱦᱮᱸ᱾ ᱟᱪᱪᱷᱟ, ᱱᱚᱣᱟ ᱫᱚ ᱛᱤᱥ ᱠᱷᱚᱱ ᱮᱢ ᱚᱨᱚᱝ ᱫᱟ? ᱟᱨ ᱛᱤᱱᱟᱹᱜ ᱫᱤᱱ ᱠᱷᱚᱱ ᱱᱚᱣᱟ ᱢᱮᱱᱟᱜ ᱛᱟᱢᱟ? ᱱᱚᱣᱟ ᱤᱧ 2003 ᱨᱤᱧ ᱵᱮᱱᱟᱣ ᱟᱠᱟᱫᱼᱟ, ᱤᱧ ᱛᱮ᱾ ᱟᱢ ᱛᱮᱢ ᱵᱮᱱᱟᱣ ᱟᱠᱟᱫᱟ? ᱦᱮᱸ᱾ ᱟᱨ ᱤᱧᱟᱹᱜ ᱧᱩᱛᱩᱢ ᱫᱚ ᱥᱩᱠᱩ ᱴᱩᱰᱩ ᱠᱟᱱᱟ᱾ ᱥᱩᱠᱩ ᱴᱩᱰᱩ ᱟᱢᱟᱜ ᱫᱚ? ᱦᱮᱸ᱾ ᱟᱪᱪᱷᱟ᱾ ᱟᱫᱚ ᱱᱚᱣᱟ 2003 ᱨᱤᱧ ᱵᱮᱱᱟᱣ ᱟᱠᱟᱫᱼᱟ, ᱤᱧ ᱛᱤᱧ ᱵᱮᱱᱟᱣ ᱟᱠᱟᱫᱼᱟ᱾ ᱟᱢ ᱛᱮᱜᱮᱢ ᱵᱮᱱᱟᱣ ᱟᱠᱟᱫᱟ? ᱦᱮᱸ, ᱤᱧ ᱛᱮᱜᱮᱧ ᱵᱮᱱᱟᱣ ᱟᱠᱟᱫᱼᱟ᱾ ᱢᱟᱫ ᱠᱟᱱᱟ, ᱡᱟᱦᱟᱱᱟᱜ ᱫᱚ ᱵᱟᱝ᱾ ᱢᱟᱫ ᱨᱮᱭᱟᱜ ᱠᱟᱱ ᱜᱮᱭᱟ? ᱦᱮᱸ, ᱢᱟᱫ ᱨᱮᱭᱟᱜ᱾ ᱟᱨ ᱱᱚᱣᱟ, ᱟᱪᱪᱷᱟ, ᱥᱮᱸᱜᱮᱞ ᱚᱝ ᱦᱚᱸ ᱠᱟᱹᱢᱤᱭ ᱮᱢᱟ? ᱦᱮᱸ, ᱥᱮᱸᱜᱮᱞ ᱚᱝ᱾ ᱟᱪᱪᱷᱟ, ᱥᱮᱸᱜᱮᱞ ᱚᱝ ᱡᱚᱠᱷᱚᱡ ᱫᱚ ᱵᱟᱝ ᱥᱟᱰᱮᱭᱟ ᱥᱮ ᱪᱮᱫ ᱞᱮᱠᱟ? ᱥᱮᱸᱜᱮᱞ ᱚᱝ ᱡᱚᱠᱷᱚᱡ ᱫᱚ ᱮᱱᱛᱮ ᱥᱮᱸᱜᱮᱞ ᱮᱢ ᱚᱝ ᱠᱷᱟᱡ ᱫᱚ ᱩᱱ ᱡᱚᱠᱷᱚᱡ ᱫᱚ ᱵᱟᱝ, ᱟᱫᱚ ᱱᱚᱣᱟ ᱫᱚ ᱮᱱᱛᱮ ᱥᱮᱨᱮᱧ ᱠᱚᱨᱮ ᱢᱚᱴᱟ ᱱᱟᱱᱟ ᱪᱮᱫ ᱞᱮᱠᱟ ᱠᱮᱥᱤᱭᱳᱢ ᱵᱟᱱᱟᱢ ᱫᱟᱲᱮᱭᱟᱜ ᱠᱟᱱᱟ, ᱦᱟᱨᱢᱳᱱᱤ, ᱚᱱᱠᱟ ᱜᱮ ᱱᱚᱣᱟ ᱦᱚᱸᱢ ᱵᱟᱡᱟᱣ ᱫᱟᱲᱮᱭᱟᱜ ᱠᱟᱱᱟ᱾ ᱟᱪᱪᱷᱟ, ᱱᱚᱣᱟ ᱨᱮᱜᱮ ᱱᱟᱱᱟ ᱢᱚᱴᱟ ᱦᱮᱸ, ᱡᱚᱛᱚ ᱢᱮᱱᱟᱜᱼᱟ᱾ ᱟᱪᱪᱷᱟ᱾ ᱦᱮᱸ, ᱟᱫᱚ ᱟᱨ ᱢᱮᱱᱮᱫ ᱵᱚᱞᱮ ᱱᱚᱝᱠᱟ ᱜᱮ ᱟᱨᱦᱚᱸ ᱠᱚ ᱥᱤᱠᱷᱱᱟᱹᱛ ᱞᱮᱱᱠᱷᱟᱱ ᱟᱵᱚᱣᱟᱜ ᱟᱹᱨᱤᱪᱟᱹᱞᱤ ᱡᱚᱜᱟᱣ ᱵᱟᱧᱪᱟᱣ ᱛᱟᱦᱮᱱᱟ᱾ ᱦᱮᱸ, ᱦᱮᱸ᱾ ᱦᱮᱸ, ᱟᱫᱚ ᱪᱮᱫᱟᱜ ᱡᱮ ᱱᱤᱛᱚᱜ ᱵᱟᱹᱭ ᱵᱟᱹᱭ ᱛᱮ ᱟᱵᱚᱣᱟᱜ ᱟᱹᱨᱤᱪᱟᱹᱞᱤ ᱨᱮᱭᱟᱜ ᱥᱟᱱᱟᱢ ᱢᱤᱫ ᱢᱤᱫ ᱛᱮ ᱟᱫ ᱪᱟᱵᱟᱜ ᱠᱟᱱ ᱛᱟᱵᱚᱱᱟ᱾ ᱦᱮᱸ᱾ ᱟᱪᱪᱷᱟ, ᱱᱚᱣᱟ ᱠᱚ ᱵᱟᱠᱷᱨᱟ ᱛᱮ ᱱᱚᱜᱼᱚᱭ ᱟᱢ ᱱᱚᱣᱟ ᱮᱢ ᱡᱩᱛ ᱠᱟᱫᱟ, ᱱᱚᱣᱟᱢ ᱚᱨᱚᱝ ᱫᱟ, ᱱᱚᱣᱟ ᱜᱮ ᱟᱭᱢᱟᱭ ᱠᱟᱹᱢᱤᱭᱮᱫ ᱛᱟᱢᱟ᱾ ᱦᱮᱸ, ᱟᱪᱪᱷᱟ, ᱟᱭᱢᱟ᱾ ᱱᱚᱣᱟ ᱠᱚ ᱵᱟᱠᱷᱨᱟ ᱛᱮ ᱫᱤᱥᱚᱢ ᱦᱚᱲ ᱪᱮᱫ ᱮᱢ ᱢᱮᱛᱟᱣ ᱠᱚᱣᱟ? ᱱᱚᱣᱟᱛᱮ ᱱᱮᱦᱚᱨᱤᱧ ᱫᱚᱦᱚᱭᱟ, ᱰᱷᱮᱨ ᱥᱮ ᱰᱷᱮᱨ ᱟᱵᱚᱣᱟᱜ ᱟᱹᱨᱤᱪᱟᱹᱞᱤ ᱡᱚᱜᱟᱣ ᱞᱟᱹᱜᱤᱫ ᱛᱮᱫᱚ ᱢᱟᱨᱮᱭᱟᱜ ᱛᱤᱱᱟᱹᱜ ᱫᱚ ᱢᱮᱱᱟᱜ ᱛᱟᱵᱚᱱ, ᱥᱟᱵ ᱫᱚᱦᱚᱭ ᱟᱨ ᱡᱚᱜᱟᱣ ᱫᱚᱦᱚᱭ᱾ ᱱᱤᱛ ᱢᱟ ᱥᱟᱱᱟᱢ ᱚᱱᱟ ᱠᱚᱢᱟ ᱠᱚ ᱦᱤᱲᱤᱧ ᱪᱟᱵᱟᱭᱮᱫ ᱛᱟᱵᱚᱱ᱾ ᱟᱨ ᱡᱮᱢᱚᱱ ᱵᱚᱞᱮ, ᱱᱚᱣᱟ ᱠᱚ ᱟᱵᱚᱣᱟᱜ ᱚᱠᱟ ᱢᱟᱨᱮᱭᱟᱜ ᱥᱟᱯᱟᱵ ᱠᱟᱱ ᱛᱟᱵᱚᱱᱟ, ᱱᱚᱣᱟ ᱠᱚ ᱡᱮᱢᱚᱱ ᱡᱚᱜᱟᱣ ᱛᱟᱦᱮᱱ᱾ ᱦᱮᱸ, ᱦᱮᱸ, ᱵᱟᱪᱞᱟᱣ, ᱡᱚᱜᱟᱣ ᱛᱟᱦᱮᱱ᱾ ᱦᱳᱭ, ᱚᱱᱟᱜᱮ ᱡᱚᱛᱚ ᱠᱷᱚᱱ ᱢᱟᱨᱟᱝ ᱠᱟᱛᱷᱟ᱾ ᱟᱨ ᱱᱚᱜᱼᱚᱭ ᱱᱚᱝᱠᱟ ᱱᱩᱭ ᱴᱷᱮᱡ ᱠᱷᱚᱱ ᱵᱚᱱ ᱟᱸᱡᱚᱢ ᱠᱮᱫᱟ᱾ ᱟᱨ ᱱᱚᱰᱮ ᱱᱟᱦᱟᱜ ᱱᱩᱠᱩ ᱜᱚᱜᱚ ᱛᱟᱠᱚ ᱢᱮᱱᱟᱜ ᱠᱚᱣᱟ, ᱜᱚᱜᱚ ᱛᱟᱠᱚ ᱴᱷᱮᱡ ᱠᱷᱚᱱ ᱦᱚᱸ ᱟᱪᱪᱷᱟ ᱢᱤᱫ ᱵᱟᱨ ᱠᱟᱛᱷᱟᱧ ᱛᱩᱢᱟᱹᱞ ᱟᱵᱚᱱᱟ ᱟᱨ ᱱᱚᱰᱮ ᱵᱚᱱ ᱵᱟᱲᱟᱭᱟ᱾ ᱛᱚᱵᱮ ᱜᱚᱜᱚ ᱡᱚᱦᱟᱨ ᱜᱮ᱾ ᱟᱪᱪᱷᱟ ᱜᱚᱜᱚ, ᱟᱯᱮ ᱫᱚ ᱚᱠᱟᱨᱮ? ᱟᱞᱮ ᱚᱱᱮ ᱨᱚᱦᱲᱟ᱾ ᱨᱚᱦᱲᱟ? ᱟᱫᱚ ᱟᱯᱮ ᱟᱹᱰᱤ ᱥᱟᱡᱟᱣ ᱡᱚᱛᱚᱧ ᱧᱮᱞᱮᱫ ᱯᱮᱭᱟ, ᱱᱚᱣᱟ ᱯᱮ ᱤᱭᱟᱹ ᱠᱟᱱᱟ, ᱰᱨᱮᱥ, ᱢᱤᱫ ᱰᱨᱮᱥ ᱨᱮ ᱢᱮᱱᱟᱜ ᱯᱮᱭᱟ᱾ ᱟᱫᱚ ᱪᱮᱫ ᱟᱯᱮ ᱦᱚᱸ ᱟᱠᱷᱲᱟ ᱯᱮ ᱟᱹᱜᱩ ᱞᱮᱫᱟ? ᱟᱫᱚ ᱟᱠᱷᱲᱟ ᱫᱚ ᱛᱤᱱᱟᱹᱜ ᱟᱠᱷᱲᱟ ᱛᱟᱦᱮᱸ ᱠᱟᱱᱟ ᱡᱚᱛᱚ ᱠᱚ? ᱢᱮᱱᱛᱮ ᱟᱠᱷᱲᱟ ᱫᱚ ᱛᱤᱱᱟᱹᱜ ᱛᱟᱦᱮᱸ ᱠᱟᱱᱟ, ᱢᱟᱱᱮ ᱮᱱᱮᱡ ᱦᱚᱲ ᱫᱚ ᱪᱤᱠᱟᱢ ᱞᱟᱹᱭ ᱫᱟᱲᱮᱭᱟᱜᱼᱟ? ᱵᱟᱯᱮ ᱵᱩᱡᱷᱟᱹᱣ ᱞᱮᱫᱟ? ᱵᱩᱡᱷᱟᱹᱣ ᱫᱚ ᱵᱩᱡᱷᱟᱹᱣ ᱜᱮ᱾ ᱟᱪᱪᱷᱟ᱾ ᱮᱱᱛᱮ ᱫᱟᱬᱟ ᱦᱚᱲ ᱫᱚ ᱵᱩᱡᱷᱟᱹᱣ ᱠᱟᱜ ᱜᱮᱭᱟ, ᱵᱟᱝ ᱫᱟᱬᱟ ᱦᱚᱲ ᱫᱚ ᱵᱟᱞᱮ ᱵᱩᱡᱷᱟᱹᱣ ᱠᱟᱜ᱾ ᱟᱨ ᱱᱤᱭᱟᱹ ᱱᱚᱣᱟ ᱵᱟᱯᱮ ᱟᱸᱡᱚᱢ ᱛᱤᱭᱳᱜ ᱠᱟᱫᱟ ᱯᱮ ᱛᱤᱱᱟᱹᱜ ᱜᱟᱱ ᱟᱠᱷᱲᱟ ᱡᱟᱢᱟ ᱞᱮᱱᱟ? ᱞᱟᱦᱟ ᱫᱚ ᱮᱱᱛᱮ ᱟᱴᱴᱤ ᱵᱟᱰᱟᱭᱚᱜ ᱠᱟᱱ ᱛᱟᱦᱮᱸᱫ, ᱟᱞᱮᱭᱟᱜ ᱟᱴᱴᱤ᱾ ᱟᱨ ᱛᱟᱭᱚᱢ ᱛᱮᱫᱚ ᱮᱱᱛᱮ ᱡᱟᱹᱥᱛᱤ ᱟᱨᱦᱚᱸ ᱡᱟᱹᱥᱛᱤ ᱮᱱ ᱠᱷᱟᱱ ᱫᱚ ᱟᱞᱮ ᱫᱚᱞᱮ ᱵᱷᱤᱲ ᱱᱟ, ᱵᱷᱤᱲ ᱱᱟᱞᱮ ᱵᱟᱞᱮ᱾ ᱟᱫᱚ ᱮᱱᱦᱚᱸ ᱞᱟᱦᱟᱨᱮ ᱟᱴᱴᱤ ᱛᱟᱦᱮᱸ ᱠᱟᱱᱟ᱾ ᱟᱫᱚ ᱱᱤᱛᱚᱜ ᱫᱚ ᱟᱯᱮ ᱱᱚᱜᱼᱚᱭ ᱯᱮ ᱵᱷᱟᱜᱟᱣ ᱮᱱᱟ, ᱟᱫᱚ ᱡᱟᱦᱟᱸ ᱱᱤᱛᱚᱜ ᱯᱨᱟᱭᱤᱡᱽ ᱯᱮ ᱧᱟᱢ ᱠᱮᱫᱟ ᱥᱮ ᱟᱹᱣᱨᱤ? ᱟᱹᱣᱨᱤ ᱞᱮ ᱧᱟᱢᱟ᱾ ᱟᱹᱣᱨᱤ ᱜᱮ᱾ ᱟᱫᱚ ᱡᱟᱦᱟᱱᱟᱜ ᱚᱠᱟᱴᱟᱜ ᱤᱭᱟᱹ ᱨᱮᱯᱮ ᱪᱩᱱᱟᱹᱣ ᱠᱟᱱᱟ ᱯᱮ? ᱮᱱᱛᱮ ᱪᱩᱱᱟᱹᱣ ᱫᱚ ᱱᱤᱛᱚᱜ ᱫᱚ ᱟᱹᱣᱨᱤ ᱠᱚ ᱦᱚᱦᱚ ᱟᱞᱮᱭᱟ ᱛᱚ᱾ ᱚᱱᱟ ᱫᱚ ᱱᱚᱰᱮ ᱥᱴᱮᱡ ᱨᱮᱠᱚ ᱦᱚᱦᱚᱭᱟ ᱧᱩᱛᱩᱢ᱾ ᱟᱫᱚ ᱪᱮᱫ ᱞᱮᱠᱟ ᱦᱟᱸᱜ ᱮᱱᱛᱮ ᱠᱚ ᱦᱚᱦᱚᱭᱟ, ᱛᱚᱵᱮ ᱟᱞᱮ ᱜᱮ ᱦᱟᱸᱜ ᱞᱮ ᱵᱩᱡᱷᱟᱹᱣᱟ᱾ ᱱᱤᱛᱚᱜ ᱫᱚ ᱮᱭᱥᱮ ᱜᱮᱞᱮ ᱥᱟᱢᱴᱟᱣ ᱦᱮᱡ ᱟᱠᱟᱱᱟ᱾ ᱟᱪᱪᱷᱟ, ᱱᱤᱛ ᱦᱟᱹᱵᱤᱡ ᱫᱚ ᱵᱟᱯᱮ ᱵᱩᱡᱷᱟᱹᱣ ᱠᱟᱫᱟ? ᱟᱹᱰᱤ ᱵᱮᱥ ᱠᱟᱛᱷᱟ ᱠᱟᱱᱟ᱾ ᱟᱨ ᱟᱪᱪᱷᱟ, ᱱᱚᱜᱼᱚᱭ ᱱᱚᱰᱮᱧ ᱧᱮᱞ ᱮᱫᱟ, ᱱᱚᱜᱼᱚᱭ ᱱᱤᱛᱚᱜ ᱤᱭᱟᱹ ᱡᱟᱦᱟᱸ ᱫᱤᱱᱮᱥᱯᱩᱨ ᱦᱩᱭᱩᱜ ᱠᱟᱱᱟ, ᱟᱨ ᱱᱚᱣᱟ ᱯᱨᱳᱜᱨᱟᱢ ᱢᱟ ᱧᱤᱫᱟᱹ ᱦᱩᱭ ᱵᱟᱲᱟᱜ ᱠᱟᱱ ᱛᱟᱦᱮᱱᱟ, ᱟᱫᱚ ᱛᱤᱦᱤᱧ ᱱᱚᱜᱼᱚᱭ ᱱᱚᱰᱮ ᱧᱮᱞᱚᱜ ᱠᱟᱱᱟ ᱱᱚᱣᱟ ᱫᱤᱱ ᱨᱮ ᱦᱩᱭᱩᱜ ᱠᱟᱱᱟ᱾ ᱟᱫᱚ ᱱᱚᱣᱟ ᱪᱮᱫ ᱞᱮᱠᱟ ᱟᱯᱮ ᱯᱮ ᱵᱩᱡᱷᱟᱹᱣ ᱮᱫᱟ? ᱫᱤᱱ ᱨᱮ ᱦᱩᱭᱩᱜ ᱡᱟᱹᱨᱩᱲ ᱥᱮ ᱧᱤᱫᱟᱹ ᱜᱮ ᱢᱚᱡᱽ ᱦᱩᱭᱩᱜ ᱠᱟᱱᱟ? ᱮᱱᱛᱮ ᱫᱤᱱ ᱨᱮᱫᱚ ᱡᱚᱛᱚᱢ ᱧᱮᱞᱮᱭᱟ, ᱜᱤᱫᱽᱨᱟᱹ ᱦᱚᱸ, ᱜᱚᱜᱚ ᱵᱟᱵᱟ ᱠᱚ, ᱵᱩᱰᱷᱤ ᱦᱟᱲᱟᱢ, ᱡᱚᱛᱚ ᱜᱮᱢ ᱧᱮᱞ ᱫᱟᱲᱮᱭᱟᱜᱼᱟ᱾ ᱧᱤᱫᱟᱹ ᱫᱚ ᱵᱩᱰᱷᱤ ᱦᱟᱲᱟᱢ ᱫᱚ ᱵᱟᱭ ᱦᱤᱡᱩᱜᱼᱟ, ᱜᱤᱫᱽᱨᱟᱹ ᱠᱚ ᱡᱟᱹᱯᱤᱫ ᱠᱟᱜᱼᱟ, ᱦᱚᱵᱚᱨ ᱡᱟᱹᱯᱤᱫ ᱠᱟᱜ ᱢᱮ, ᱵᱟᱭ ᱧᱮᱞᱟ ᱧᱮᱞ᱾ ᱟᱫᱚ ᱫᱤᱱ ᱧᱮᱞ ᱜᱮ ᱴᱷᱤᱠᱟ ᱮᱱᱛᱮ᱾ ᱟᱨ ᱱᱚᱜᱼᱚᱭ ᱱᱚᱣᱟ ᱯᱮ ᱟᱸᱡᱚᱢ ᱠᱮᱫᱟ, ᱟᱨ ᱱᱩᱠᱩ ᱠᱚᱣᱟᱜ ᱢᱮᱱ, ᱱᱚᱣᱟ ᱡᱟᱦᱟᱸ ᱫᱚ ᱱᱩᱠᱩ ᱨᱳᱦᱲᱟ ᱨᱮᱱ ᱠᱚ ᱛᱟᱦᱮᱸ ᱠᱟᱱᱟ, ᱨᱳᱦᱲᱟ ᱜᱮᱛᱚ? ᱦᱮᱸ, ᱨᱳᱦᱲᱟ ᱨᱮᱱ ᱠᱚ ᱛᱟᱦᱮᱸ ᱠᱟᱱᱟ᱾ ᱟᱨ ᱱᱩᱠᱩᱣᱟᱜ ᱢᱮᱱ ᱦᱚᱸ ᱡᱟᱦᱟᱸ ᱱᱚᱰᱮ ᱫᱤᱱᱟᱡᱽᱯᱩᱨ ᱦᱩᱭᱩᱜ ᱠᱟᱱᱟ, ᱱᱚᱣᱟ ᱫᱤᱱ ᱨᱮ ᱦᱩᱭᱩᱜ ᱠᱟᱱᱟ, ᱟᱨ ᱱᱚᱣᱟ ᱫᱤᱱ ᱨᱮᱭᱟᱜ ᱯᱨᱳᱜᱨᱟᱢ ᱜᱮ ᱱᱩᱠᱩ ᱦᱚᱸᱠᱚ ᱢᱚᱡᱽ ᱠᱚ ᱢᱮᱛᱟᱣᱟᱜ ᱠᱟᱱᱟ, ᱧᱤᱫᱟᱹ ᱫᱚ ᱵᱚᱱᱫᱚᱜ ᱡᱟᱹᱨᱩᱲ, ᱟᱨ ᱱᱚᱝᱠᱟ ᱜᱮ ᱫᱤᱱ ᱨᱮᱜᱮ ᱦᱩᱭᱩᱜ ᱢᱟ ᱱᱚᱣᱟ ᱠᱚ ᱯᱨᱳᱜᱨᱟᱢ᱾ ᱟᱨ ᱫᱮᱞᱟ ᱱᱚᱰᱮ ᱟᱪᱪᱷᱟ ᱛᱷᱚᱲᱟ ᱧᱮᱞ ᱦᱚᱪᱚ ᱠᱚᱢ, ᱦᱟᱸᱰᱮ ᱫᱤᱱᱟᱡᱽᱯᱩᱨ ᱦᱩᱭᱩᱜ ᱠᱟᱱᱟ, ᱚᱠᱟ ᱞᱮᱠᱟ ᱠᱚ ᱮᱱᱮᱡᱚᱜ ᱠᱟᱱᱟ᱾ ᱦᱟᱱᱮ ᱚᱱᱠᱟ ᱮᱱᱮᱡ ᱦᱩᱭᱩᱜ ᱠᱟᱱᱟ, ᱦᱟᱱᱠᱩ ᱧᱮᱞ ᱠᱚᱯᱮ᱾ ᱟᱨ ᱱᱚᱜᱼᱚ ᱱᱚᱝᱠᱟ ᱫᱤᱱ ᱨᱮᱭᱟᱜ ᱯᱨᱳᱜᱨᱟᱢ ᱱᱚᱜᱼᱚᱭ ᱯᱮ ᱧᱮᱞ ᱫᱟᱲᱮᱭᱟᱠᱚ ᱠᱟᱱᱟ, ᱱᱚᱜᱼᱚ ᱱᱚᱝᱠᱟ ᱮᱱᱮᱡᱚᱜ ᱠᱟᱱᱟ ᱠᱚ᱾ ᱟᱨ ᱱᱚᱝᱠᱟ ᱟᱯᱮ ᱧᱮᱞ ᱠᱚᱯᱮ᱾ ᱟᱨ ᱱᱚᱰᱮ ᱱᱚᱜᱼᱚᱭ ᱯᱮ ᱧᱮᱞᱮᱫ ᱠᱤᱱ ᱱᱩᱠᱤᱱ ᱵᱚᱭᱦᱟ ᱟᱹᱰᱤ ᱟᱸᱴ, ᱚᱱᱟ ᱠᱚ ᱢᱮᱱᱟ ᱟᱵᱚ ᱦᱚᱲ ᱦᱚᱯᱚᱱ ᱫᱚ ᱢᱟᱭᱟᱝ ᱨᱮᱜᱮ ᱨᱟᱹᱥᱠᱟᱹ᱾ ᱟᱫᱚ ᱚᱱᱠᱟ ᱜᱮ ᱛᱤᱦᱤᱧ ᱱᱚᱣᱟ ᱵᱟᱹᱡᱟᱹᱞ ᱢᱮᱞᱟ ᱨᱮ, ᱱᱚᱣᱟ ᱠᱟᱞᱦᱟᱡᱷᱳᱨ ᱢᱮᱞᱟ ᱨᱮ ᱱᱚᱰᱮ ᱱᱩᱠᱤᱱ ᱵᱚᱭᱦᱟᱣᱟᱜ ᱱᱩᱠᱤᱱ ᱫᱚ ᱵᱟᱲᱟᱭᱚᱜ ᱠᱟᱱᱟ ᱡᱮ ᱱᱚᱜᱼᱚ ᱱᱚᱝᱠᱟ ᱢᱟᱭᱟᱝ ᱨᱮ ᱨᱟᱹᱥᱠᱟᱹ᱾ ᱟᱫᱚ ᱱᱩᱠᱤᱱ ᱴᱷᱮᱱ ᱠᱷᱚᱱ ᱜᱮ ᱢᱤᱫ ᱵᱟᱨ ᱠᱟᱛᱷᱟ ᱵᱚᱱ ᱵᱟᱲᱟᱭᱟ᱾ ᱟᱨ ᱱᱚᱜᱼᱚ ᱱᱚᱝᱠᱟ ᱱᱩᱠᱤᱱ ᱟᱹᱰᱤ ᱵᱮᱥ ᱨᱮ ᱢᱮᱱᱟᱜ ᱠᱤᱱᱟ, ᱟᱹᱰᱤ ᱨᱟᱹᱥᱠᱟᱹ ᱨᱮ ᱢᱮᱱᱟᱜ ᱠᱤᱱᱟ᱾ ᱟᱨ ᱟᱪᱪᱷᱟ, ᱵᱟᱲᱟᱭ ᱞᱟᱹᱜᱤᱫ ᱵᱚᱱ ᱠᱚᱛᱮ, ᱵᱚᱭᱦᱟ, ᱡᱚᱦᱟᱨ ᱜᱮ᱾ ᱦᱮᱸ, ᱡᱚᱦᱟᱨ ᱜᱮ᱾ ᱟᱨ ᱟᱹᱰᱤ ᱱᱚᱜᱼᱚᱭ ᱨᱟᱹᱥᱠᱟᱹ ᱧᱮᱞᱮᱫ ᱵᱮᱱᱟ ᱫᱚ᱾ ᱦᱮᱸ᱾ ᱟᱹᱞᱤᱧ ᱫᱚ ᱱᱚᱜᱼᱚᱭ ᱜᱟᱡᱟᱲ ᱫᱚ ᱯᱟᱹᱲᱤ᱾ ᱟᱪᱪᱷᱟ, ᱜᱟᱡᱟᱲ ᱫᱚ ᱯᱟᱹᱲᱤ᱾ ᱜᱟᱡᱟᱲ ᱫᱚ ᱯᱟᱹᱲᱤ᱾ ᱟᱨ ᱟᱹᱛᱩ ᱧᱩᱛᱩᱢ ᱫᱚ ᱯᱟᱹᱲᱤ ᱜᱮ᱾ ᱟᱪᱪᱷᱟ᱾ ᱜᱚᱰᱰᱟ ᱡᱮᱞᱟ, ᱥᱤᱝᱜᱟᱹᱨ ᱯᱟᱹᱲᱤ ᱛᱷᱟᱱᱟ᱾ ᱟᱫᱚ ᱱᱚᱜᱼᱚᱭ ᱟᱹᱰᱤ ᱨᱟᱹᱥᱠᱟᱹᱧ ᱧᱮᱞᱮᱫ ᱵᱮᱱᱟ᱾ ᱟᱫᱚ ᱱᱚᱣᱟ ᱵᱟᱨᱮ ᱛᱮᱜᱮ, ᱪᱮᱫ ᱵᱟᱠᱷᱨᱟ ᱱᱩᱱᱟᱹᱜ ᱨᱟᱹᱥᱠᱟᱹ ᱫᱚ? ᱚᱱᱮ ᱠᱚ ᱢᱮᱱᱟ ᱦᱚᱲ ᱦᱚᱯᱚᱱ ᱫᱚ ᱢᱟᱭᱟᱝ ᱨᱮᱜᱮ ᱨᱟᱹᱥᱠᱟᱹ᱾ ᱟᱫᱚ ᱱᱚᱜᱼᱚᱭ ᱵᱟᱹᱡᱟᱹᱞ ᱢᱮᱞᱟ, ᱵᱟᱹᱡᱟᱹᱞ ᱢᱮᱞᱟ ᱟᱨ ᱞᱟᱜᱽᱬᱮ ᱮᱱᱮᱡ ᱞᱮ ᱟᱹᱜᱩ ᱞᱮᱫᱟ᱾ ᱟᱫᱚ ᱱᱤᱛ ᱯᱨᱟᱭᱤᱡᱽ ᱵᱟᱠᱚ ᱮᱢ ᱠᱟᱣᱟᱫ ᱞᱮᱭᱟ᱾ ᱟᱫᱚ ᱯᱨᱟᱭᱤᱡᱽ ᱵᱟᱠᱚ ᱮᱢ ᱠᱟᱣᱟᱫ ᱯᱮᱭᱟ? ᱦᱮᱸ᱾ ᱟᱪᱪᱷᱟ, ᱟᱯᱮ ᱫᱚ ᱟᱠᱷᱲᱟ ᱵᱟᱞᱟ ᱠᱟᱱᱟ ᱯᱮ? ᱦᱮᱸ, ᱟᱠᱷᱲᱟ ᱯᱮ ᱟᱹᱜᱩ ᱠᱟᱫᱟ ᱛᱟᱦᱮᱱᱟ? ᱦᱮᱸ᱾ ᱦᱮᱸ, ᱟᱫᱚ ᱟᱯᱮ, ᱟᱫᱚ ᱚᱠᱟᱴᱟᱜ ᱯᱨᱟᱭᱤᱡᱽ ᱟᱯᱮ ᱫᱚ? ᱵᱟᱠᱚ ᱞᱟᱹᱭ ᱠᱟᱱᱟ᱾ ᱵᱟᱠᱚ ᱞᱟᱹᱭ ᱠᱟᱣᱟᱫ ᱯᱮᱭᱟ? ᱵᱟᱠᱚ ᱞᱟᱹᱭ ᱠᱟᱣᱟᱫ ᱞᱮᱭᱟ᱾ ᱟᱫᱚ ᱚᱱᱟᱛᱮ ᱱᱤᱛ ᱱᱚᱰᱮ ᱞᱮ ᱫᱩᱲᱩᱵ ᱡᱚᱢᱟᱣ ᱠᱟᱱᱟ᱾ ᱟᱫᱚ ᱱᱤᱛᱚᱜ ᱫᱚ ᱵᱟᱠᱚ ᱞᱟᱹᱭ ᱠᱟᱜ ᱛᱮ ᱱᱚᱛᱮ ᱚᱸᱰᱮ ᱠᱚ ᱪᱟᱹᱞᱩ ᱟᱠᱟᱫ ᱛᱮ ᱟᱞᱮ ᱦᱚᱸ ᱢᱤᱫ ᱰᱟᱦᱟᱨ ᱥᱮᱫ ᱪᱟᱹᱞᱩ ᱠᱟᱫᱟ᱾ ᱟᱫᱚ ᱮᱱᱟᱝ ᱛᱤᱱ ᱠᱷᱚᱡ ᱟᱠᱷᱲᱟ ᱫᱚᱯᱮ ᱟᱹᱜᱩ ᱟᱠᱟᱫ? ᱛᱤᱦᱤᱧ ᱜᱮ? ᱦᱮᱸ, ᱛᱤᱦᱤᱧ ᱜᱮ᱾ ᱛᱤᱱᱟᱹᱜ ᱵᱟᱡᱮ ᱯᱮ ᱮᱦᱚᱵ ᱫᱟ? ᱢᱟᱱᱮ ᱟᱞᱮ ᱞᱮ ᱦᱮᱡ ᱮᱱᱟ ᱦᱟᱸᱰᱮ ᱠᱷᱚᱡ ᱫᱚ 8 ᱵᱟᱡᱮ᱾ ᱦᱮᱸ? 8 ᱵᱟᱡᱮ ᱞᱮ ᱦᱮᱡ ᱮᱱᱟ ᱚᱲᱟᱜ ᱠᱷᱚᱡ᱾ ᱟᱪᱪᱷᱟ᱾ ᱟᱨ ᱱᱚᱰᱮ ᱫᱚ ᱵᱚᱞᱮ ᱤᱧ ᱫᱚ ᱛᱟᱭᱚᱢ ᱧᱚᱜ ᱜᱤᱭᱟᱹᱧ, ᱵᱚᱞᱮ ᱛᱤᱱᱟᱹᱜ ᱵᱟᱡᱮ ᱠᱚ ᱮᱦᱚᱵ ᱠᱟᱫᱟ, ᱤᱧ ᱢᱟ 7 ᱵᱟᱡᱮ, 7 ᱵᱟᱡᱮ, 7 ᱵᱟᱡᱮ᱾ ᱟᱫᱚ ᱚᱱᱟᱛᱮ ᱵᱟᱹᱧ ᱞᱟᱹᱭ ᱫᱟᱲᱮᱭᱟᱜ ᱠᱟᱱᱟ᱾ ᱟᱪᱪᱷᱟ, ᱛᱚᱵᱮ ᱟᱢᱮᱢ ᱛᱟᱭᱚᱢ ᱧᱚᱜ ᱜᱮᱭᱟ, ᱟᱫᱚ ᱚᱱᱟ ᱤᱭᱟᱹ ᱛᱮᱜᱮ ᱡᱟᱹᱱᱤᱡ ᱨᱟᱹᱥᱠᱟᱹ ᱵᱟᱝ ᱵᱷᱟᱸᱜᱟᱣ ᱪᱟᱵᱟ ᱞᱮᱱ ᱛᱟᱢᱟ᱾ ᱟᱫᱚ ᱱᱚᱜᱼᱚᱭ ᱱᱤᱛᱚᱜ ᱟᱨᱦᱚᱸ ᱟᱪᱪᱷᱟ ᱵᱚᱭᱦᱟ, ᱟᱢ ᱱᱚᱣᱟ ᱴᱟᱭᱤᱢ ᱨᱮ ᱱᱚᱣᱟᱢ ᱤᱭᱟᱹᱣ ᱠᱟᱱᱟ, ᱱᱚᱣᱟ ᱵᱷᱟᱜᱽ ᱮᱢ ᱤᱭᱟᱹᱣ ᱠᱟᱱᱟ, ᱟᱢ ᱦᱚᱸ ᱟᱠᱷᱲᱟ, ᱟᱢ ᱦᱚᱸ ᱱᱚᱣᱟ ᱴᱤᱢ ᱨᱮᱱ ᱠᱟᱱ ᱜᱮᱭᱟᱢ? ᱦᱮᱸ, ᱤᱧ ᱫᱟᱫᱟ ᱠᱟᱱᱟᱭ᱾ ᱟᱪᱪᱷᱟ, ᱟᱢ ᱫᱟᱫᱟ ᱠᱟᱱᱟᱭ᱾ ᱱᱚᱣᱟ ᱫᱚ ᱤᱧ ᱜᱤᱧ ᱨᱩᱭᱮᱫ ᱛᱟᱦᱮᱱᱟ᱾ ᱟᱢ ᱜᱮᱢ ᱨᱩᱭᱮᱫ ᱛᱟᱦᱮᱱᱟ? ᱟᱪᱪᱷᱟ, ᱱᱚᱰᱮ ᱛᱤᱱᱟᱹᱜ ᱵᱟᱡᱮ ᱠᱷᱚᱱ ᱯᱮ ᱮᱦᱚᱵ ᱞᱮᱫᱟ? ᱱᱚᱰᱮ ᱠᱷᱚᱱ ᱫᱚ ᱥᱩᱨᱩ ᱠᱟᱱᱟ 7 ᱵᱟᱡᱮ᱾ 7 ᱵᱟᱡᱮ ᱠᱷᱚᱱ, ᱦᱮᱸ? ᱟᱫᱚ 7 ᱵᱟᱡᱮ ᱠᱷᱚᱱ ᱱᱤᱛ ᱦᱟᱹᱵᱤᱡ ᱯᱮ ᱮᱱᱮᱡ ᱮᱱᱟ, ᱛᱤᱱᱟᱹᱜ ᱵᱟᱡᱮ ᱯᱮ ᱢᱚᱠᱚᱧ ᱠᱟᱱᱟ? ᱢᱚᱠᱚᱧ ᱫᱚᱞᱮ ᱢᱚᱠᱚᱧ ᱱᱟ, ᱛᱤᱱᱟᱹᱜ ᱴᱟᱭᱤᱢ ᱦᱩᱭ ᱠᱟᱱᱟ? 5 ᱵᱟᱡᱮ᱾ ᱦᱮᱸ, 5᱾ ᱟᱪᱪᱷᱟ, ᱱᱟᱦᱟᱜ ᱱᱚᱰᱮ ᱟᱯᱮ ᱟᱠᱷᱲᱟ ᱯᱮ ᱟᱹᱜᱩ ᱞᱮᱫᱟ, ᱟᱫᱚ ᱱᱚᱰᱮ ᱯᱨᱟᱭᱤᱡᱽ ᱠᱚ ᱢᱮᱱᱟᱜᱼᱟ ᱥᱮ ᱪᱮᱫ? ᱦᱮᱸ, ᱢᱮᱱᱟᱜᱼᱟ, ᱯᱨᱟᱭᱤᱡᱽ 20,000 ᱢᱮᱱᱟᱜᱼᱟ, 20,000᱾ 20,000 ᱢᱮᱱᱟᱜᱼᱟ᱾ ᱟᱪᱪᱷᱟ, ᱱᱚᱣᱟ ᱨᱮ ᱟᱢ ᱛᱤᱱᱟᱹᱜ ᱡᱟᱭᱜᱟ ᱨᱮ ᱟᱯᱮ ᱟᱠᱷᱲᱟ ᱯᱮ ᱤᱫᱤᱭᱮᱫᱟ ᱱᱚᱝᱠᱟ? ᱟᱞᱮ ᱟᱭᱢᱟ ᱡᱟᱭᱜᱟ, ᱦᱟᱱᱮ ᱪᱮᱫ ᱦᱟᱸᱰᱮ ᱠᱚ ᱪᱟᱞᱟᱣ ᱞᱮᱱᱟ? ᱦᱮᱸ? ᱪᱟᱞᱟᱣ ᱱᱟᱞᱮ ᱞᱤᱴᱤ ᱯᱟᱲᱟ ᱠᱚ, ᱩᱥᱠᱮ ᱵᱟᱫ ᱵᱩᱴᱡᱳᱲᱟ, ᱟᱨ ᱩᱥᱠᱮ ᱵᱟᱫ ᱪᱮᱫ ᱠᱚ ᱪᱟᱞᱟᱣ ᱞᱮᱱᱟ, ᱟᱯᱮ ᱤᱧ ᱠᱚ ᱪᱟᱞᱟᱣ ᱞᱮᱱᱟ᱾ ᱱᱟᱨᱟᱭᱚᱱᱯᱩᱨ᱾ ᱟᱪᱪᱷᱟ, ᱱᱚᱝᱠᱟ ᱨᱮ ᱟᱯᱮ ᱛᱤᱱᱟᱹᱜ ᱯᱨᱟᱭᱤᱡᱽ ᱯᱮ ᱟᱹᱜᱩ ᱞᱮᱜᱟᱣ ᱠᱟᱫᱟ? ᱯᱨᱟᱭᱤᱡᱽ ᱞᱮ ᱟᱹᱜᱩ, ᱦᱟᱸᱰᱮ ᱠᱷᱚᱱ ᱞᱮ ᱟᱹᱜᱩ ᱠᱮᱫᱟ ᱞᱤᱴᱤ ᱯᱟᱲᱟ ᱠᱷᱚᱱ 5,500᱾ ᱟᱪᱪᱷᱟ᱾ ᱵᱩᱴᱡᱳᱲᱟ ᱢᱮᱞᱟ ᱠᱷᱚᱱ ᱞᱮ ᱟᱹᱜᱩ ᱠᱮᱫᱟ 4,000᱾ ᱟᱪᱪᱷᱟ᱾ ᱯᱟᱦᱟᱲᱯᱩᱨ ᱠᱷᱚᱱ ᱞᱮ ᱟᱹᱜᱩ ᱠᱮᱫᱟ 13,000᱾ ᱟᱪᱪᱷᱟ᱾ 11,000᱾ 11,000᱾ ᱟᱪᱪᱷᱟ᱾ 11,000, ᱯᱟᱦᱟᱲᱯᱩᱨ 11,000, ᱴᱷᱤᱠ ᱜᱮᱭᱟ? ᱟᱨ ᱤᱥᱠᱮ ᱵᱟᱫ ᱱᱟᱨᱟᱭᱚᱱᱯᱩᱨ ᱠᱷᱚᱱ ᱞᱮ ᱟᱹᱜᱩ ᱠᱟᱫᱟ 1500᱾ ᱟᱪᱪᱷᱟ, ᱴᱷᱤᱠ ᱜᱮᱭᱟ ᱵᱚᱭᱦᱟ, ᱤᱧᱟᱹᱜ ᱠᱩᱞᱤ ᱨᱮᱭᱟᱜ ᱱᱚᱣᱟ ᱢᱮᱱ ᱠᱟᱛᱷᱟ ᱫᱚ ᱱᱚᱣᱟ ᱠᱟᱱᱟ, ᱛᱤᱦᱤᱧ ᱱᱚᱰᱮ ᱛᱤᱱᱟᱹᱜ ᱮᱢ ᱞᱟᱹᱭ ᱠᱮᱫᱟ, ᱱᱚᱰᱮ 20,000 ᱠᱷᱚᱱ ᱢᱮᱱᱟᱜᱼᱟ, ᱦᱮᱸ? ᱦᱮᱸ, 20᱾ 5,000, 6,000, 20,000 ᱡᱚ ᱜᱮᱠᱚ ᱮᱢᱚᱜ ᱠᱟᱱᱟ᱾ ᱟᱨ ᱟᱯᱮ ᱱᱩᱱᱟᱹᱜ, ᱟᱯᱮ ᱴᱤᱢ ᱨᱮ ᱛᱤᱱᱟᱹᱜ ᱦᱚᱲ ᱯᱮ ᱛᱟᱦᱮᱱ ᱠᱟᱱᱟ? ᱟᱞᱮ ᱴᱤᱢ ᱨᱮ ᱢᱮᱱᱟᱜ ᱞᱮᱭᱟ ᱢᱚᱴᱟᱢᱩᱴᱤ 30-35 ᱞᱮᱠᱟ ᱢᱮᱱᱟᱜ ᱞᱮᱭᱟ᱾ 30-35 ᱞᱮᱠᱟ᱾ ᱟᱫᱚ ᱤᱧ ᱫᱚ ᱱᱚᱣᱟᱧ ᱢᱮᱱ ᱠᱮᱭᱟ ᱵᱚᱭᱦᱟ, ᱦᱮᱸ᱾ ᱡᱟᱦᱟᱸ ᱟᱵᱚᱣᱟᱜ ᱵᱚᱞ ᱜᱟᱛᱮ ᱦᱩᱭᱩᱜ ᱠᱟᱱᱟ, ᱦᱮᱸ᱾ ᱵᱚᱞ ᱜᱟᱛᱮ ᱨᱮ 50 ᱞᱟᱠᱷ, 50,000, 60,000, 1 ᱞᱟᱠᱷ ᱛᱟᱦᱮᱱ ᱠᱟᱱᱟ ᱯᱨᱟᱭᱤᱡᱽ᱾ ᱢᱮᱱᱠᱷᱟᱱ ᱟᱯᱮ ᱜᱚᱜᱚ ᱟᱨ ᱵᱟᱵᱟ ᱠᱚ ᱢᱤᱞᱟᱹᱣ ᱠᱟᱛᱮ ᱡᱟᱦᱟᱸ ᱱᱚᱰᱮ ᱯᱮ ᱟᱠᱷᱲᱟ ᱯᱮ ᱤᱫᱤᱭᱮᱫᱟ, ᱮᱱᱮᱡ ᱠᱟᱱᱟ ᱯᱮ, ᱫᱤᱱ ᱢᱟᱱ ᱯᱮ ᱢᱮᱦᱱᱚᱛᱟ, ᱢᱮᱱᱠᱷᱟᱱ ᱚᱱᱟ ᱟᱯᱮᱠᱪᱷᱟ ᱪᱮᱫᱟᱜ ᱱᱩᱱᱟᱹᱜ ᱠᱚᱢ ᱫᱚ? ᱟᱢ ᱱᱚᱣᱟ ᱵᱟᱠᱷᱨᱟ ᱛᱮ ᱟᱢ ᱪᱮᱫ ᱮᱢ ᱢᱮᱱᱟ? ᱪᱮᱫ ᱤᱧ ᱢᱮᱱᱟ ᱛᱮ, ᱚᱱᱟᱜᱮ ᱵᱩᱡᱷᱟᱹᱣ, ᱡᱮᱭᱥᱮ ᱯᱨᱟᱭᱤᱡᱽ ᱵᱚᱞᱮ, ᱡᱮᱭᱥᱮ ᱠᱚᱢ ᱥᱮ ᱠᱚᱢ ᱮᱢᱟᱣᱟᱞᱮ ᱯᱮ ᱦᱤᱥᱟᱹᱵ ᱫᱷᱟᱨᱟ ᱛᱮ ᱵᱚᱞᱮ, ᱦᱮᱸ ᱥᱮ᱾ ᱡᱚ ᱵᱷᱤ ᱵᱚᱞᱮ, ᱡᱮᱭᱥᱮ 1500 ᱫᱚ ᱚᱱᱠᱟ ᱵᱚᱞᱮ, ᱠᱚᱢ ᱥᱮ ᱠᱚᱢ 5-6,000 ᱞᱮᱠᱟ ᱵᱚᱞᱮ, ᱡᱚ ᱵᱷᱤ ᱵᱚᱞᱮ᱾ ᱟᱫᱚ ᱱᱚᱣᱟ ᱨᱮ ᱵᱚᱭᱦᱟ ᱱᱤᱭᱟᱹᱧ ᱢᱮᱱ ᱠᱮᱭᱟ, ᱡᱟᱦᱟᱸ ᱞᱮᱠᱟ ᱵᱚᱞᱮ ᱱᱚᱜᱼᱚᱭ ᱧᱮᱞᱚᱜᱚᱜ ᱠᱟᱱᱟ, ᱡᱟᱦᱟᱸ ᱯᱷᱩᱴᱵᱚᱞ ᱠᱷᱤᱞᱟᱲᱤ ᱠᱚ ᱛᱟᱦᱮᱱ ᱠᱟᱱᱟ, ᱦᱮᱸ᱾ ᱚᱱᱟ ᱨᱮᱢᱟ 11ᱴᱤ ᱠᱷᱤᱞᱟᱲᱤ ᱠᱚ ᱜᱟᱛᱮᱜ ᱠᱟᱱᱟ᱾ ᱦᱮᱸ᱾ ᱟᱨ ᱱᱚᱣᱟ ᱨᱮ ᱟᱯᱮ ᱞᱟᱹᱭ ᱠᱮᱫᱟᱢ 30 ᱠᱷᱚᱱ 35 ᱦᱚᱲ ᱯᱮ ᱠᱷᱟᱴᱟᱜ ᱠᱟᱱᱟ, ᱩᱱᱟᱹᱜ ᱦᱚᱲ ᱟᱯᱮ ᱱᱚᱰᱮ ᱯᱮ ᱜᱟᱛᱮᱜ ᱠᱟᱱᱟ, ᱩᱱᱟᱹᱜ ᱰᱷᱮᱨ ᱠᱷᱤᱞᱟᱲᱤ ᱢᱮᱱᱟᱜ ᱯᱮᱭᱟ, ᱢᱮᱱᱠᱷᱟᱱ ᱩᱱᱟᱹᱜ ᱰᱷᱮᱨ ᱛᱟᱦᱮᱱ ᱛᱩᱞᱩᱡ ᱦᱚᱸ ᱱᱚᱣᱟ ᱨᱮᱭᱟᱜ ᱯᱨᱟᱭᱤᱡᱽ ᱪᱮᱫᱟᱜ ᱠᱚᱢ? ᱦᱮᱸ, ᱪᱮᱫᱟᱜ ᱠᱚᱢᱚᱜ ᱠᱟᱱᱟ? ᱠᱚᱢ ᱥᱮ ᱠᱚᱢ ᱵᱩᱡᱷᱟᱹᱣ ᱢᱮ, ᱦᱟᱱᱛᱮ 15-16,000 ᱦᱳᱱᱟ ᱪᱟᱦᱤᱭᱮ, ᱦᱮᱸ ᱥᱮ? ᱠᱳᱭ ᱵᱷᱤ ᱵᱚᱞᱮ, ᱡᱮᱭᱥᱮ ᱠᱷᱟᱴᱟᱣ ᱦᱩᱭᱩᱜ ᱠᱟᱱᱟ ᱛᱚ, ᱪᱟ ᱱᱟᱥᱛᱟ ᱠᱚ, ᱪᱮᱫ ᱠᱚ, ᱜᱟᱹᱰᱤ ᱠᱚ ᱵᱷᱟᱲᱟ ᱠᱚ ᱦᱩᱭᱩᱜ ᱠᱟᱱᱟ, ᱪᱤᱠᱟ ᱦᱩᱭᱩᱜ ᱠᱟᱱᱟ, ᱦᱮᱸ ᱥᱮ? ᱡᱚᱛᱚ ᱦᱚᱲ ᱵᱚᱱ ᱵᱩᱡᱷᱟᱹᱣᱟ᱾ ᱠᱚᱢ ᱥᱮ ᱠᱚᱢ ᱦᱤᱥᱟᱹᱵ ᱫᱷᱟᱨᱟ ᱛᱮ ᱡᱟᱦᱟᱸ ᱜᱮ ᱵᱚᱞᱮ, ᱡᱮᱭᱥᱮ ᱠᱚᱢᱤᱴᱤ ᱠᱚ ᱵᱚᱞᱮ ᱦᱤᱥᱟᱹᱵ ᱫᱷᱟᱨᱟ ᱛᱮ ᱮᱢᱟ ᱞᱮ ᱯᱚᱭᱥᱟ, ᱦᱮᱸ ᱥᱮ? ᱠᱚᱢ ᱥᱟᱺᱜᱤᱧ ᱥᱟᱺᱜᱤᱧ ᱨᱮᱱ ᱠᱚ ᱦᱮᱡ ᱠᱟᱱᱟ ᱱᱚᱰᱮ ᱦᱚᱸ, ᱟᱞᱮ ᱢᱚᱛᱚ ᱫᱚ ᱟᱭᱢᱟ ᱡᱟᱭᱜᱟ ᱨᱮᱱ ᱠᱚ ᱦᱮᱡ ᱠᱟᱱᱟ᱾ ᱪᱮᱫᱟᱜ ᱵᱚᱞᱮ, ᱡᱮᱭᱥᱮ 1500, 2000 ᱢᱮ ᱡᱟᱦᱟᱸ ᱜᱮ, ᱱᱚᱣᱟ ᱫᱚ ᱥᱩᱱᱩᱢ ᱯᱮᱨᱮᱡᱟ ᱥᱮ ᱵᱚᱞᱮ, ᱡᱮᱭᱥᱮ ᱱᱚᱣᱟ ᱱᱟᱥᱛᱟ ᱯᱟᱹᱱᱤ, ᱦᱮᱸ ᱥᱮ? ᱠᱚᱢ ᱥᱮ ᱠᱚᱢ ᱦᱤᱥᱟᱹᱵ ᱫᱷᱟᱨᱟ ᱛᱮ ᱵᱚᱞᱮ ᱡᱟᱦᱟᱸᱭ ᱜᱮ ᱵᱚᱞᱮ ᱮᱢᱚᱜ ᱯᱮ ᱵᱚᱞᱮ ᱱᱮᱛᱟ ᱠᱚ ᱵᱚᱞᱮ, ᱚᱱᱟᱜᱮ ᱤᱧ ᱫᱚ ᱵᱚᱞᱮ ᱜᱩᱱ ᱢᱟᱱᱟᱣ ᱡᱚᱦᱟᱨ ᱵᱚᱞᱮᱧ ᱠᱷᱚᱡ ᱡᱚᱝᱟ᱾ ᱟᱪᱪᱷᱟ, ᱡᱟᱦᱟᱸᱭ ᱜᱮ ᱱᱚᱝᱠᱟ ᱢᱮᱞᱟ ᱠᱚ ᱦᱩᱭ ᱦᱚᱪᱚᱭᱮᱫᱟ ᱟᱨ ᱡᱟᱦᱟᱸ ᱱᱚᱣᱟ ᱞᱟᱜᱽᱲᱮ ᱮᱱᱮᱡ ᱱᱚᱝᱠᱟᱱᱟᱜ ᱦᱟᱯᱨᱟᱣ ᱠᱚ ᱫᱚᱦᱚᱭᱮᱫᱟ, ᱱᱚᱣᱟ ᱠᱚ ᱵᱟᱠᱷᱨᱟ ᱛᱮ ᱟᱢ ᱪᱮᱫ ᱮᱢ ᱢᱮᱛᱟᱣ ᱠᱚᱣᱟ? ᱡᱟᱦᱟᱸ ᱟᱯᱮ ᱱᱚᱜᱼᱚᱭ ᱯᱮ ᱜᱚᱴᱟ ᱯᱮ ᱫᱟᱬᱟᱱ ᱠᱟᱱᱟ ᱟᱨ ᱱᱚᱜᱼᱚᱭ ᱱᱤᱱᱟᱹᱜ ᱯᱨᱟᱭᱤᱡᱽ ᱠᱚ ᱮᱢᱟ ᱯᱮ ᱠᱟᱱᱟ, ᱟᱫᱚ ᱱᱚᱣᱟ ᱵᱟᱠᱷᱨᱟ ᱛᱮ ᱟᱢ ᱪᱮᱫ ᱮᱢ ᱢᱮᱛᱟᱣ ᱠᱚᱣᱟ? ᱪᱮᱫ ᱤᱧ ᱢᱮᱛᱟᱣ ᱠᱚᱣᱟ ᱵᱚᱞᱮ, ᱡᱮᱭᱥᱮ 20,000 ᱦᱩᱭᱱᱟ, ᱡᱟᱦᱟᱸ ᱨᱮᱜᱮ ᱟᱭᱢᱟ ᱡᱟᱭᱜᱟᱧ ᱫᱟᱬᱟᱱ ᱠᱟᱱᱟ, ᱦᱮᱸ ᱥᱮ? ᱡᱮᱭᱥᱮ 20,000, 15,000 ᱯᱨᱟᱭᱤᱡᱽ ᱠᱟᱱᱟ, ᱴᱷᱤᱠ ᱜᱮ᱾ ᱚᱱᱟ ᱟᱫᱷᱟᱨ ᱛᱮ ᱵᱚᱞᱮ ᱡᱮᱭᱥᱮ ᱤᱧ ᱡᱮᱭᱥᱮ ᱦᱚᱲᱤᱧ ᱡᱟᱨᱣᱟ ᱠᱮᱫ ᱠᱚᱣᱟ, ᱚᱱᱟ ᱟᱫᱷᱟᱨ ᱛᱮᱜᱮ ᱤᱧ ᱯᱚᱭᱥᱟ ᱤᱢᱟᱹᱧ ᱯᱮ, ᱦᱮᱸ ᱥᱮ? ᱟᱨ ᱵᱟᱹᱧ ᱡᱟᱨᱣᱟ ᱫᱟᱲᱮᱭᱟᱠᱚ ᱠᱷᱟᱡ, ᱮᱱᱨᱮᱦᱚᱸ ᱟᱫᱷᱟ ᱯᱚᱭᱥᱟ ᱤᱢᱟᱹᱧ ᱯᱮ᱾ ᱚᱱᱟᱜᱮ ᱤᱧ ᱫᱚ ᱵᱚᱞᱮ ᱫᱤᱥᱚᱢ ᱠᱷᱚᱡ ᱵᱚᱞᱮᱧ ᱠᱷᱚᱡᱚᱜᱼᱟ᱾ ᱟᱨ ᱪᱮᱫ ᱮᱢ ᱢᱮᱱ ᱠᱮᱭᱟ ᱵᱚᱞᱮ, ᱡᱟᱦᱟᱸ ᱚᱱᱟᱨᱮ 50,000 ᱠᱷᱚᱱ ᱪᱮᱛᱟᱱ ᱛᱟᱦᱮᱱ ᱠᱟᱱᱟ, ᱚᱠᱟ ᱫᱚ 1 ᱞᱟᱠᱷ, 2 ᱞᱟᱠᱷ ᱦᱟᱹᱵᱤᱡ ᱨᱮᱭᱟᱜ ᱦᱚᱸ ᱜᱟᱛᱮ ᱛᱟᱦᱮᱱ ᱠᱟᱱᱟ᱾ ᱦᱮᱸ, ᱛᱟᱦᱮᱱ ᱟᱨ ᱠᱟᱱᱟ᱾ ᱡᱟᱦᱟᱸ ᱱᱚᱰᱮ ᱞᱟᱜᱽᱲᱮ ᱮᱱᱮᱡ ᱨᱮᱫᱚ ᱚᱱᱠᱟᱱ ᱯᱨᱟᱭᱤᱡᱽ ᱵᱟᱹᱱᱩᱜᱼᱟ᱾ ᱟᱫᱚ ᱱᱚᱣᱟ ᱠᱚ ᱵᱟᱠᱷᱨᱟ ᱛᱮᱜᱤᱧ ᱢᱮᱱᱫᱟ, ᱩᱱᱠᱩ ᱡᱟᱦᱟᱸᱭ ᱠᱚ ᱞᱟᱜᱽᱲᱮ ᱮᱱᱮᱡ ᱠᱚ ᱦᱩᱭ ᱦᱚᱪᱚᱭᱮᱫᱟ, ᱩᱱᱠᱩ ᱪᱮᱫ ᱮᱢ ᱢᱮᱛᱟᱣ ᱠᱚᱣᱟ? ᱩᱱᱠᱩ ᱫᱚ ᱪᱮᱫ ᱤᱧ ᱢᱮᱛᱟᱣ ᱠᱚᱣᱟ? ᱡᱮᱭᱥᱮ ᱱᱚᱣᱟ ᱫᱚ ᱡᱮᱭᱥᱮ ᱩᱱᱠᱩ ᱠᱩᱢᱩᱴᱤ ᱴᱷᱮᱡ ᱜᱮ ᱤᱧ ᱫᱚ ᱱᱚᱣᱟ ᱱᱮᱦᱚᱨ ᱤᱧ ᱠᱷᱚᱡᱚᱜᱼᱟ᱾ ᱵᱚᱞᱮ ᱤᱱᱟᱹᱜ ᱨᱮᱜᱮᱢ ᱴᱷᱤᱠ ᱜᱮᱭᱟ, ᱤᱱᱟᱹᱜ ᱨᱮᱜᱮ ᱴᱷᱤᱠᱚᱜ ᱠᱟᱱᱟ, ᱥᱮ ᱟᱯᱮ ᱦᱚᱲ ᱦᱤᱥᱟᱹᱵ ᱛᱮ ᱩᱱᱟᱹᱜ ᱰᱷᱮᱨ ᱦᱚᱲ ᱯᱮ ᱠᱷᱟᱴᱟᱜ ᱠᱟᱱᱟ, ᱚᱱᱟ ᱦᱤᱥᱟᱹᱵ ᱛᱮ ᱯᱨᱟᱭᱤᱡᱽ ᱦᱚᱸ ᱦᱩᱭᱩᱜ ᱡᱟᱹᱨᱩᱲ ᱜᱮᱭᱟ, ᱥᱮ ᱚᱱᱟ ᱨᱮᱭᱟᱜ, ᱚᱱᱟ ᱞᱮᱵᱮᱞ ᱨᱮ ᱦᱩᱭᱩᱜ ᱡᱟᱹᱨᱩᱲᱟ? ᱵᱟᱝ, ᱡᱮᱭᱥᱮ ᱛᱤᱱᱟᱹᱜ ᱦᱚᱲ ᱞᱮ ᱠᱷᱟᱴᱟᱜ ᱠᱟᱱᱟ, ᱡᱮᱭᱥᱮ 10 ᱟᱠᱷᱲᱟ ᱦᱩᱭᱱᱟ, 15 ᱟᱠᱷᱲᱟ ᱦᱩᱭᱱᱟ, ᱵᱚᱞᱮ ᱚᱱᱟ ᱦᱤᱥᱟᱹᱵ ᱠᱟᱛᱮ ᱜᱮ ᱵᱚᱞᱮ ᱡᱮᱢᱚᱱ ᱟᱞᱮ ᱯᱚᱭᱥᱟ ᱞᱮ ᱡᱮᱢᱚᱱ ᱞᱮ ᱧᱟᱢ ᱡᱚᱛᱚ ᱦᱚᱲ ᱜᱮ᱾ ᱟᱹᱰᱤ ᱥᱟᱺᱜᱤᱧ ᱥᱟᱺᱜᱤᱧ ᱠᱷᱚᱱ ᱞᱮ ᱦᱮᱡ ᱠᱟᱱᱟ, ᱴᱷᱤᱠ ᱜᱮ᱾ ᱤᱧ ᱫᱚ ᱚᱱᱟᱧ ᱠᱷᱚᱡ ᱠᱟᱱᱟ᱾ ᱟᱨ ᱱᱚᱣᱟ ᱨᱮ ᱟᱨᱦᱚᱸ ᱱᱚᱣᱟᱧ ᱠᱩᱞᱤ ᱢᱮᱭᱟ, ᱡᱟᱦᱟᱸ ᱚᱠᱟ ᱟᱵᱚᱣᱟᱜ ᱱᱚᱣᱟ ᱞᱟᱜᱽᱲᱮ ᱮᱱᱮᱡ ᱦᱩᱭᱩᱜ ᱠᱟᱱᱟ, ᱱᱚᱣᱟ ᱫᱚ ᱟᱵᱚᱣᱟᱜ ᱟᱹᱫ ᱦᱤᱞᱳᱜ ᱨᱮᱭᱟᱜ ᱠᱷᱚᱡ ᱦᱩᱭᱩᱜ ᱠᱟᱱᱟ, ᱟᱹᱫ ᱦᱤᱞᱳᱜ ᱠᱷᱚᱡ ᱢᱮᱱᱟᱜ ᱛᱟᱵᱚᱱᱟ ᱥᱮ ᱵᱟᱝ? ᱟᱨ ᱡᱟᱦᱟᱸ ᱚᱱᱟ ᱵᱚᱞ ᱜᱟᱛᱮ ᱢᱮᱱᱟᱜᱼᱟ, ᱚᱱᱟ ᱫᱚ ᱟᱹᱫ ᱦᱤᱞᱳᱜ ᱨᱮᱭᱟᱜ ᱠᱟᱱᱟ ᱥᱮ ᱪᱮᱫ ᱞᱮᱠᱟ? ᱚᱱᱟ ᱫᱚ ᱟᱞᱟᱜᱽ ᱜᱮ ᱛᱟᱵᱚᱱᱟ᱾ ᱡᱮᱭᱥᱮ ᱚᱱᱟ ᱫᱚ ᱪᱮᱫᱟᱜ ᱤᱧ ᱢᱮᱱᱟ ᱡᱮ ᱱᱚᱣᱟ ᱞᱟᱜᱽᱲᱮ ᱮᱱᱮᱡ ᱫᱚ ᱱᱚᱣᱟ ᱫᱚ ᱡᱮᱭᱥᱮ ᱵᱚᱱ ᱪᱟᱹᱞᱩ ᱴᱷᱤᱠ ᱠᱟᱱᱟ, ᱴᱷᱤᱠ ᱜᱮ᱾ ᱚᱱᱟ ᱵᱚᱞ ᱜᱟᱛᱮ ᱫᱚ ᱚᱱᱟ ᱫᱚ ᱮᱴᱟᱜ ᱤᱭᱟᱹ ᱠᱟᱱᱟ, ᱦᱮᱸ ᱥᱮ? ᱡᱮᱭᱥᱮ ᱱᱚᱣᱟ ᱵᱚᱞᱮ ᱛᱤᱱᱟᱹᱜ ᱦᱚᱲ ᱵᱚᱱ ᱡᱟᱨᱣᱟ ᱟᱠᱟᱱᱟ, ᱠᱚᱢ ᱥᱮ ᱠᱚᱢ ᱣᱟᱡᱤᱵ ᱯᱚᱭᱥᱟ ᱵᱚᱞᱮ ᱮᱢᱟ ᱞᱮ ᱯᱮ, ᱡᱮᱭᱥᱮ ᱱᱟᱥᱛᱟ ᱯᱟᱹᱱᱤ ᱠᱚ ᱪᱮᱫ ᱠᱚ ᱯᱚᱭᱥᱟ ᱴᱟᱠᱟ ᱠᱚ, ᱡᱮᱢᱚᱱ ᱜᱤᱫᱽᱨᱟᱹ ᱠᱚ ᱢᱮᱱᱟᱜ ᱠᱚᱣᱟ, ᱦᱮᱸ ᱥᱮ? ᱚᱱᱟ ᱵᱚᱞᱮᱧ ᱠᱷᱚᱡᱚᱜᱼᱟ, ᱡᱟᱦᱟᱱᱟᱜ ᱫᱚ ᱴᱷᱤᱠ᱾ ᱚᱱᱟ ᱜᱮ᱾ ᱟᱨ ᱟᱢᱟᱜ ᱧᱩᱛᱩᱢᱮᱢ ᱞᱟᱹᱭ ᱠᱮᱭᱟ ᱵᱚᱭᱦᱟ? ᱦᱮᱸ, ᱤᱧᱟᱹᱜ ᱧᱩᱛᱩᱢ ᱫᱚ ᱥᱟᱺᱡᱤᱞ ᱢᱟᱨᱟᱱᱰᱤ, ᱫᱚ ᱯᱟᱦᱟᱲᱤ᱾ ᱟᱪᱪᱷᱟ᱾ ᱚᱸᱰᱮᱱᱤᱡ᱾ ᱟᱪᱪᱷᱟ, ᱱᱚᱣᱟ ᱟᱸᱡᱚᱢ ᱠᱮᱫᱟ ᱯᱮ? ᱢᱟᱨᱟᱱᱰᱤ ᱠᱟᱹᱱᱟᱹᱧ᱾ ᱟᱪᱪᱷᱟ, ᱱᱚᱜᱼᱚᱭ ᱯᱮ ᱟᱸᱡᱚᱢ ᱠᱮᱫᱟ ᱥᱟᱺᱡᱤᱞ ᱢᱟᱨᱟᱱᱰᱤ, ᱡᱟᱦᱟᱸ ᱫᱚ ᱫᱚ ᱯᱟᱦᱟᱲᱤ ᱨᱮᱱ ᱠᱟᱱᱟᱭ, ᱫᱚ ᱯᱟᱦᱟᱲᱤ ᱨᱮᱱ ᱠᱟᱱᱟᱭ᱾ ᱟᱨ ᱱᱩᱭ ᱴᱷᱮᱡ ᱠᱷᱚᱡ ᱱᱚᱜᱼᱚ ᱱᱚᱝᱠᱟ ᱞᱟᱜᱽᱲᱮ ᱮᱱᱮᱡ ᱵᱟᱨᱮᱛᱮ ᱟᱹᱰᱤ ᱢᱚᱡᱽ ᱱᱚᱝᱠᱟᱱ ᱠᱟᱛᱷᱟ ᱵᱚᱱ ᱟᱸᱡᱚᱢ ᱠᱮᱫᱟ᱾ ᱟᱪᱪᱷᱟ, ᱢᱩᱪᱟᱹᱫ ᱨᱮ ᱵᱚᱭᱦᱟ, ᱱᱚᱣᱟ ᱟᱨᱦᱚᱸ ᱱᱟᱥᱮᱭᱟᱜ ᱤᱧ ᱠᱩᱞᱤ ᱠᱟᱢᱟ, ᱡᱟᱦᱟᱸ ᱫᱚ ᱱᱚᱜᱼᱚᱭ ᱵᱚᱱ ᱧᱮᱞᱮᱫ ᱠᱟᱱ, ᱱᱚᱜᱼᱚᱭ ᱫᱤᱱᱟᱡᱽᱯᱩᱨ ᱨᱮᱭᱟᱜ ᱯᱨᱳᱜᱨᱟᱢ ᱦᱩᱭᱩᱜ ᱠᱟᱱᱟ᱾ ᱦᱮᱸ᱾ ᱟᱫᱚ ᱫᱤᱱᱟᱡᱽᱯᱩᱨ ᱨᱮᱭᱟᱜ ᱯᱨᱳᱜᱨᱟᱢ ᱦᱩᱭᱩᱜ ᱠᱟᱱᱟ, ᱱᱚᱣᱟ ᱜᱮ ᱧᱤᱫᱟᱹ ᱦᱩᱭᱩᱜ ᱠᱟᱱ ᱛᱟᱦᱮᱱᱟ ᱱᱚᱰᱮ, ᱱᱚᱣᱟ ᱴᱟᱺᱰᱤ ᱨᱮᱜᱮ᱾ ᱦᱮᱸ, ᱡᱟᱦᱟᱸ ᱨᱮᱜᱮ ᱧᱤᱫᱟᱹ ᱜᱮ᱾ ᱦᱮᱸ, ᱧᱤᱫᱟᱹ ᱜᱮ ᱦᱩᱭᱩᱜ ᱠᱟᱱ ᱛᱟᱦᱮᱱᱟ᱾ ᱟᱨ ᱛᱤᱦᱤᱧ ᱱᱚᱣᱟ ᱴᱟᱺᱰᱤ ᱨᱮ ᱱᱚᱜᱼᱚᱭ ᱫᱤᱱ ᱨᱮᱠᱚ ᱯᱨᱳᱜᱨᱟᱢ ᱠᱟᱱᱟ, ᱟᱫᱚ ᱱᱚᱣᱟ ᱵᱟᱠᱷᱨᱟ ᱛᱮᱢ ᱪᱮᱫ ᱢᱮᱱᱟ? ᱪᱮᱫ ᱡᱮᱭᱥᱮ ᱚᱱᱟ ᱫᱚ ᱪᱮᱫ ᱤᱧ ᱢᱮᱱᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱚᱱᱟ ᱫᱚ ᱵᱚᱞᱮ ᱱᱚᱣᱟ ᱢᱮᱱ ᱢᱟᱛᱮ ᱫᱤᱱ ᱨᱮᱜᱮ ᱦᱩᱭᱩᱜ ᱵᱚᱞᱮ ᱵᱮᱥ ᱦᱩᱭᱩᱜ ᱠᱟᱱᱟ ᱥᱮ ᱧᱤᱫᱟᱹ ᱦᱩᱭᱩᱜ ᱚᱱᱟ ᱵᱮᱥ ᱦᱩᱭᱩᱜ ᱠᱟᱱᱟ? ᱫᱤᱱ ᱨᱮᱜᱮ ᱚᱱᱟ ᱫᱚ ᱢᱚᱡᱽ ᱜᱮ᱾ ᱢᱚᱡᱽ ᱜᱮ, ᱢᱚᱡᱽ ᱜᱮ᱾ ᱧᱤᱫᱟᱹ ᱨᱮᱭᱟᱜ ᱫᱚ ᱵᱟᱝ᱾ ᱫᱤᱱ ᱨᱮᱜᱮ ᱡᱮᱢᱚᱱ ᱦᱩᱭᱩᱜ᱾ ᱦᱮᱸ, ᱫᱤᱱ ᱨᱮᱜᱮ ᱡᱮᱢᱚᱱ᱾ ᱡᱟᱦᱟᱸ ᱨᱮᱜᱮ ᱟᱨᱦᱚᱸ ᱡᱮᱢᱚᱱ ᱦᱩᱭᱩᱜ, ᱱᱚᱝᱠᱟ ᱫᱤᱱ ᱨᱮᱜᱮ ᱦᱩᱭᱩᱜ᱾ ᱦᱮᱸ, ᱫᱤᱱ ᱨᱮᱜᱮ ᱡᱮᱢᱚᱱ, ᱫᱤᱱ ᱨᱮᱜᱮ ᱦᱩᱭᱩᱜ᱾ ᱧᱤᱫᱟᱹ ᱫᱚ ᱵᱟᱝ᱾ ᱦᱮᱸ, ᱟᱨ ᱱᱚᱜᱼᱚ ᱱᱚᱝᱠᱟ ᱱᱚᱜᱼᱚᱭ ᱯᱮ ᱟᱸᱡᱚᱢ ᱠᱮᱫᱟ, ᱡᱟᱦᱟᱸ ᱫᱚ ᱱᱩᱭ ᱥᱟᱹᱡᱽᱞᱟᱹ ᱢᱟᱨᱟᱱᱰᱤ, ᱡᱟᱦᱟᱸ ᱫᱚ ᱯᱟᱹᱨᱤ ᱨᱮᱱ ᱠᱟᱱᱟᱭ, ᱟᱨ ᱱᱩᱭᱟᱜ ᱢᱮᱱ ᱦᱚᱸ ᱱᱤᱭᱟᱹ ᱜᱮ ᱛᱟᱦᱮᱸ ᱠᱟᱱᱟ, ᱡᱟᱦᱟᱸ ᱱᱚᱰᱮ ᱫᱤᱱ ᱨᱮ ᱫᱤᱱᱟᱡᱽᱯᱩᱨ ᱦᱩᱭᱩᱜ ᱠᱟᱱ ᱛᱟᱦᱮᱱᱟ, ᱟᱨ ᱱᱚᱝᱠᱟ ᱜᱮ ᱡᱮᱢᱚᱱ ᱡᱟᱦᱟᱸ ᱨᱮᱦᱚᱸ ᱫᱤᱱᱟᱡᱽᱯᱩᱨ ᱦᱩᱭᱩᱜ ᱠᱷᱟᱡ, ᱫᱤᱱ ᱨᱮᱜᱮ ᱦᱩᱭᱩᱜ᱾ ᱟᱨ ᱛᱮᱦᱮᱧ ᱱᱚᱣᱟ ᱢᱮᱞᱟ ᱨᱮᱭᱟᱜ ᱛᱮᱦᱮᱧ ᱱᱚᱣᱟ ᱧᱮᱞ ᱦᱚᱪᱚ ᱠᱮᱫ ᱯᱮᱭᱟ, ᱱᱚᱣᱟ ᱚᱠᱟ ᱫᱚ ᱠᱟᱞᱦᱟᱡᱚᱨ ᱢᱮᱞᱟ ᱨᱮ ᱵᱟᱹᱡᱟᱹᱞ ᱵᱟᱵᱟᱣᱟᱜ ᱞᱟᱥᱟᱲᱦᱮᱫ ᱛᱮ ᱛᱮᱦᱮᱧ ᱱᱚᱣᱟ ᱢᱮᱞᱟ ᱦᱩᱭ ᱠᱟᱱᱟ᱾ ᱟᱨ ᱱᱚᱣᱟ ᱪᱮᱫ ᱞᱮᱠᱟ ᱯᱮ ᱧᱮᱞ ᱠᱮᱫᱟ, ᱟᱯᱮ ᱫᱤᱥᱚᱢ ᱦᱚᱲ ᱠᱚ ᱧᱮᱞ ᱠᱟᱛᱮ, ᱟᱯᱮ ᱠᱚᱢᱮᱱᱴ ᱠᱟᱛᱮ, ᱱᱚᱰᱮᱱᱟᱜ ᱥᱛᱷᱤᱛᱤ ᱧᱮᱞ ᱠᱟᱛᱮ ᱠᱚᱢᱮᱱᱴ ᱠᱟᱛᱮ ᱯᱮ ᱞᱟᱹᱭ ᱠᱟᱛᱮ ᱯᱮ ᱵᱟᱲᱟᱭ ᱦᱚᱪᱚᱧᱟ᱾ ᱟᱨ ᱵᱷᱤᱰᱤᱭᱳ ᱡᱩᱫᱤ ᱯᱮ ᱠᱩᱥᱤᱭᱟᱫᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱶᱛᱮ ᱪᱮᱱᱮᱞ ᱨᱮ ᱚᱠᱚᱭ ᱱᱟᱣᱟ ᱯᱮ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱟᱨᱦᱚᱸ ᱱᱚᱝᱠᱟ ᱜᱮᱵᱚᱱ ᱧᱟᱯᱟᱢᱟ ᱫᱟᱨᱟᱭ ᱠᱟᱱ ᱥᱚᱢᱚᱭ ᱨᱮ, ᱟᱨ ᱱᱟᱣᱟ ᱴᱷᱟᱶ, ᱱᱟᱣᱟ ᱡᱟᱭᱜᱟ ᱨᱮ ᱱᱚᱝᱠᱟ ᱜᱮᱵᱚᱱ ᱧᱟᱯᱟᱢᱟ᱾ ᱢᱟ ᱛᱮᱦᱮᱧ ᱫᱚ ᱤᱱᱟᱹᱜ ᱜᱮ᱾ ᱢᱩᱪᱟᱹᱫ ᱨᱮ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾ ᱡᱚᱦᱟᱨ᱾